ᱥᱟᱱᱟᱢ ᱠᱚ ᱡᱚᱦᱟᱨ᱾ ᱥᱟᱹᱨᱟᱹᱭᱠᱮᱞᱟ ᱟᱯᱚᱞᱚᱡᱮᱴᱤᱠᱥ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱵᱚ ᱠᱟᱣᱩᱱᱴᱟᱨ ᱨᱤᱯᱞᱟᱭ ᱵᱚᱱ ᱮᱢᱟᱭᱟ ᱡᱤᱥᱩᱭ ᱢᱮᱛᱟᱢ ᱠᱟᱱ ᱪᱮᱱᱮᱞ, ᱪᱮᱫᱟᱜ ᱡᱮ ᱩᱱᱤ ᱟᱹᱰᱤ ᱢᱮᱦᱱᱚᱛ ᱠᱟᱛᱮ 30 ᱢᱤᱱᱤᱴ ᱨᱮᱱᱟᱜ ᱵᱷᱤᱰᱤᱭᱳᱭ ᱵᱮᱱᱟᱣ ᱠᱟᱫᱟ, ᱮᱠᱫᱚᱢ ᱤᱞᱚᱡᱤᱠᱟᱞ᱾ ᱟᱫᱚ ᱮᱱᱦᱚᱸ ᱠᱩᱪ ᱠᱩᱪ ᱠᱟᱛᱷᱟ ᱠᱚ ᱢᱮᱱᱟᱜᱼᱟ, ᱩᱫᱽᱫᱷᱟᱨ ᱥᱮ ᱨᱤᱞᱮᱴᱮᱰ ᱟᱭᱢᱟ ᱰᱷᱮᱨ ᱠᱩᱪ ᱠᱟᱛᱷᱟ ᱠᱚ ᱢᱮᱱᱟᱜᱼᱟ, ᱚᱱᱟ ᱤᱭᱟᱹᱛᱮ ᱡᱚᱵᱟᱵ ᱮᱢ ᱡᱟᱹᱨᱩᱲ ᱠᱟᱱ ᱜᱮᱭᱟ᱾ ᱤᱧ ᱦᱩᱫᱤᱥ ᱠᱟᱜ ᱛᱟᱦᱮᱱᱟ ᱡᱮ ᱨᱤᱯᱞᱟᱭ ᱮᱢᱟ, ᱥᱟᱭᱮᱫ ᱠᱩᱪ ᱞᱚᱡᱤᱠᱟᱞᱤ ᱥᱮ ᱵᱤᱵᱽᱞᱤᱠᱟᱞᱤ ᱛᱚᱨᱠᱮ ᱮᱢᱟ, ᱢᱮᱱᱠᱷᱟᱱ ᱯᱩᱨᱟᱹ 30 ᱢᱤᱱᱤᱴ ᱨᱮᱱᱟᱜ ᱵᱷᱤᱰᱤᱭᱳ ᱵᱮᱠᱟᱨ ᱜᱮ ᱵᱮᱱᱟᱣ ᱠᱟᱫᱟ᱾ ᱟᱫᱚ ᱮᱱ ᱨᱮᱦᱚᱸ ᱟᱭᱢᱟ ᱢᱟᱹᱥᱤᱦᱤ ᱵᱚᱭᱦᱟ ᱠᱚ ᱞᱟᱹᱜᱤᱫ, ᱪᱮᱫᱟᱜ ᱡᱮ ᱩᱫᱽᱫᱷᱟᱨ ᱥᱮ ᱨᱤᱞᱮᱴᱮᱰ ᱠᱟᱱ ᱠᱷᱟᱡ ᱛᱚ ᱡᱚᱵᱟᱵ ᱮᱢᱚᱜ ᱡᱟᱹᱨᱩᱲ ᱠᱟᱱ ᱜᱮᱭᱟ᱾ ᱚᱱᱟᱛᱮ ᱦᱩᱭ ᱫᱟᱲᱮᱭᱟᱜᱼᱟ 30 ᱢᱤᱱᱤᱴ ᱨᱮᱱᱟᱜ ᱵᱷᱤᱰᱤᱭᱳ ᱨᱮ ᱡᱚ ᱠᱟᱣᱩᱱᱴᱟᱨ ᱵᱷᱤᱰᱤᱭᱳ ᱵᱟᱱᱟᱜ ᱠᱟᱱᱟ, ᱠᱟᱣᱩᱱᱴᱟᱨ ᱨᱤᱯᱞᱟᱭ ᱮᱢ ᱨᱮ ᱥᱚᱢᱚᱭ ᱞᱟᱜᱟᱜᱼᱟ, ᱭᱟ ᱛᱚ ᱵᱷᱤᱰᱤᱭᱳᱧ ᱠᱟᱹᱴᱤᱡ ᱧᱚᱜᱟ, ᱠᱩᱪ ᱠᱩᱪ ᱢᱮᱱᱟᱜᱼᱟ ᱡᱚ ᱮᱠᱥᱯᱞᱮᱱ ᱨᱮᱱᱟᱜ ᱢᱮᱱᱟᱜᱼᱟ, ᱢᱮᱱᱠᱷᱟᱱ ᱡᱟᱫᱟ ᱞᱟᱹᱴᱩᱜ ᱠᱷᱟᱡ ᱥᱮ ᱡᱟᱫᱟ ᱡᱤᱞᱤᱧᱚᱜ ᱠᱟᱱ ᱠᱷᱟᱡ ᱵᱷᱤᱰᱤᱭᱳ ᱯᱟᱨᱴ ᱵᱟᱭ ᱯᱟᱨᱴ ᱢᱤᱢᱤᱫ ᱜᱚᱴᱮᱡ ᱤᱧ ᱟᱱᱥᱟᱨ ᱨᱮᱱᱟᱜ ᱤᱧ ᱠᱳᱥᱤᱥᱟ᱾ ᱛᱚ ᱯᱟᱦᱞᱮ ᱚᱱᱟ ᱵᱷᱤᱰᱤᱭᱳ ᱵᱚᱱ ᱧᱮᱞ ᱞᱮᱜᱮ, ᱪᱮᱫ ᱪᱮᱫ ᱠᱚ ᱢᱮᱱ ᱠᱟᱫᱟ ᱟᱨ ᱚᱱᱟ ᱨᱮᱱᱟᱜ ᱡᱚᱵᱟᱵ ᱵᱚᱱ ᱮᱢᱟ᱾ ᱤᱥᱚᱨ ᱥᱮᱵᱟ ᱞᱟᱹᱜᱤᱫ ᱢᱩᱨᱛᱤ ᱪᱮᱫᱟᱜ ᱡᱟᱹᱨᱩᱲ ᱠᱟᱱᱟ? ᱚᱱᱟ ᱢᱤᱫ ᱦᱚᱲᱮ ᱠᱚᱢᱮᱱᱴ ᱠᱟᱫᱟ᱾ ᱛᱚ ᱩᱱᱤᱭᱟᱜ ᱧᱩᱛᱩᱢ ᱫᱚ ᱠᱟᱱᱟ ᱵᱤᱠᱟᱥ ᱥᱚᱨᱮᱱ᱾ ᱛᱚ ᱱᱩᱭ ᱪᱮᱫ ᱨᱚᱲᱮᱫ ᱠᱟᱱᱟ? ᱢᱩᱪᱟᱹᱫ ᱨᱮ ᱪᱮᱫ ᱢᱮᱱᱮᱫ ᱠᱟᱱᱟ? ᱮᱱᱛᱮ ᱱᱩᱠᱤᱱ ᱵᱟᱨ ᱦᱚᱲ ᱟᱵᱮᱱ, ᱡᱟᱦᱟᱸᱭ ᱫᱚ ᱡᱤᱥᱩ ᱢᱮᱛᱟᱢ ᱠᱟᱱ ᱟᱨ ᱢᱟᱱᱣᱟ ᱡᱩᱜᱮᱥᱤ, ᱥᱮ ᱱᱩᱠᱤᱱ ᱵᱟᱨ ᱦᱚᱲ ᱛᱟᱞᱟᱨᱮ ᱟᱵᱮᱱ ᱡᱟᱦᱟᱸ ᱵᱮᱱ ᱪᱤᱠᱟᱹᱭ ᱠᱟᱱᱟ, ᱛᱚ ᱟᱵᱮᱱ ᱵᱟᱱᱟ ᱦᱚᱲ ᱩᱯᱚᱨ ᱨᱮ, ᱢᱟᱱᱮ ᱵᱤᱨᱩᱫᱷ ᱨᱮ, ᱛᱚ ᱟᱹᱞᱤᱧ ᱵᱤᱨᱩᱫᱷ ᱨᱮ ᱵᱚᱞᱮ ᱵᱷᱤᱰᱤᱭᱳᱭ ᱵᱮᱱᱟᱣᱟ᱾ ᱟᱫᱚ ᱟᱹᱞᱤᱧ ᱵᱤᱨᱩᱫᱷ ᱨᱮ ᱵᱷᱤᱰᱤᱭᱳ ᱵᱮᱱᱟᱣᱟ, ᱛᱚ ᱤᱧ ᱫᱚ ᱵᱚᱞᱮᱧ ᱪᱟᱦᱟᱵ ᱛᱷᱤᱨ ᱠᱟᱜᱼᱟ ᱥᱮᱧ ᱠᱚᱭᱚᱜ ᱛᱷᱤᱨ ᱠᱟᱜᱼᱟ? ᱟᱡ ᱫᱚ ᱵᱮᱱᱟᱣ ᱦᱚᱪᱚᱣᱟᱱ ᱜᱮ, ᱟᱨ ᱤᱧ ᱫᱚ ᱵᱚᱞᱮ ᱵᱟᱹᱧ ᱵᱮᱱᱟᱣᱟ᱾ ᱵᱟᱝ, ᱟᱢ ᱫᱚ ᱵᱤᱱᱟᱹ ᱪᱟᱦᱟᱵ ᱛᱮᱜᱮ ᱞᱟᱹᱭ ᱢᱮ, ᱤᱥᱚᱨ ᱥᱮᱣᱟᱭ ᱞᱟᱹᱜᱤᱫ ᱢᱩᱨᱛᱤ ᱪᱮᱫᱟᱜ ᱡᱟᱹᱨᱩᱲᱚᱜ ᱠᱟᱱᱟ? ᱟᱭᱢᱟ ᱫᱷᱟᱣ ᱤᱧ ᱱᱤᱭᱟᱹ ᱠᱚᱥᱪᱮᱱ ᱤᱧ ᱠᱩᱞᱤ ᱠᱮᱫ ᱯᱮᱭᱟ, ᱢᱤᱫ ᱦᱚᱲ ᱦᱚᱸ ᱡᱚᱵᱟᱵ ᱵᱟᱯᱮ ᱮᱢ ᱠᱟᱣᱫᱤᱧᱟ᱾ ᱟᱫᱚ ᱟᱯᱮᱭᱟᱜ ᱡᱚᱵᱟᱵ ᱛᱟᱺᱜᱤ ᱨᱮ ᱤᱧ ᱫᱚ ᱢᱤᱱᱟᱹᱧᱟ, ᱩᱥᱟᱹᱨᱟ ᱛᱮ ᱞᱟᱹᱭ ᱜᱚᱫ ᱯᱮ᱾ ᱟᱢ ᱵᱟᱭᱵᱮᱞ ᱠᱷᱚᱱᱮᱢ ᱯᱨᱚᱪᱟᱨᱟ, ᱱᱚᱣᱟᱴᱟᱜ ᱟᱨ ᱦᱟᱱᱟᱴᱟᱜ ᱮᱢ ᱡᱚᱲᱟᱣ ᱢᱤᱫᱟ, ᱟᱨ ᱱᱚᱛᱮ ᱱᱟᱣᱟ ᱱᱤᱭᱚᱢ ᱦᱚᱸᱢ ᱪᱟᱞᱟᱣ ᱧᱚᱜᱟ, ᱱᱚᱛᱮ ᱢᱟᱨᱮ ᱱᱤᱭᱚᱢ ᱨᱮᱦᱚᱸ ᱢᱮᱱᱟᱢ ᱦᱟᱛᱟᱲ ᱜᱮᱭᱟ, ᱢᱟᱨᱮ ᱱᱤᱭᱚᱢ ᱨᱮᱦᱚᱸ ᱢᱮᱱᱟᱢ ᱦᱟᱛᱟᱲ ᱜᱮᱭᱟ, ᱱᱟᱣᱟ ᱱᱤᱭᱚᱢ ᱦᱚᱸᱢ ᱪᱟᱞᱟᱜ ᱠᱟᱱᱟ, ᱢᱟᱨᱮ ᱱᱤᱭᱚᱢ ᱦᱚᱸᱢ ᱪᱟᱞᱟᱜ ᱠᱟᱱᱟ, ᱵᱚᱞᱮ ᱡᱟᱦᱟᱸ ᱥᱮᱫ ᱜᱮᱢ ᱪᱟᱞᱟᱜ᱾ ᱡᱟᱦᱟᱸ ᱥᱮᱫ ᱫᱚ ᱵᱟᱹᱧ ᱪᱟᱞᱟᱜ ᱠᱟᱱᱟ, ᱟᱢ ᱞᱮᱠᱟ ᱫᱚ ᱵᱟᱭᱵᱮᱞ ᱠᱷᱚᱱ ᱵᱟᱦᱨᱮ ᱫᱚ᱾ ᱤᱥᱥᱚᱨ ᱜᱮ ᱱᱟᱣᱟ ᱱᱤᱭᱚᱢ ᱠᱟᱱ ᱥᱮ ᱢᱟᱨᱮ ᱱᱤᱭᱚᱢ ᱠᱟᱱ, ᱵᱟᱱᱟᱨ ᱜᱮ ᱚᱞ ᱦᱚᱪᱚ ᱟᱠᱟᱫ ᱠᱚᱣᱟ᱾ ᱟᱨ ᱯᱩᱨᱟᱹ ᱜᱮ ᱱᱟᱣᱟ ᱱᱤᱭᱚᱢ ᱟᱨ ᱢᱟᱨᱮ ᱱᱤᱭᱚᱢ ᱵᱟᱱᱟᱨ ᱢᱤᱞᱟᱹᱣ ᱠᱟᱛᱮ ᱜᱮ ᱵᱟᱭᱵᱮᱞ ᱫᱚ ᱵᱮᱱᱟᱣ ᱠᱟᱱᱟ᱾ ᱟᱨ ᱱᱤᱭᱟᱹ ᱫᱚ ᱢᱟᱱᱣᱟ ᱠᱚ ᱞᱟᱹᱜᱤᱫ ᱜᱮ ᱚᱞ ᱟᱠᱟᱱᱟ᱾ ᱫᱚᱥᱨᱟ ᱛᱤᱢᱚᱛᱷᱤᱭᱚᱥ 3 ᱚᱫᱷᱭᱟᱭ, ᱚᱱᱟ ᱨᱮᱱᱟᱜ 16 ᱯᱚᱫ ᱵᱚᱱ ᱯᱟᱲᱦᱟᱣ ᱞᱮᱠᱷᱟᱡ, ᱚᱸᱰᱮ ᱚᱞ ᱟᱠᱟᱱᱟ ᱡᱮ ᱵᱟᱭᱵᱮᱞ ᱫᱚ ᱢᱤᱢᱤᱫ ᱦᱚᱲ ᱠᱚ ᱩᱫᱽᱜᱟᱹᱣ ᱞᱟᱹᱜᱤᱫ, ᱪᱮᱪᱮᱫ ᱞᱟᱹᱜᱤᱫ, ᱥᱩᱫᱷᱨᱟᱹᱣ ᱞᱟᱹᱜᱤᱫ ᱟᱨ ᱫᱷᱚᱨᱚᱢ ᱞᱟᱹᱜᱤᱫ ᱚᱞ ᱟᱠᱟᱱᱟ᱾ ᱚᱱᱟ ᱤᱭᱟᱹᱛᱮ ᱚᱠᱟ ᱥᱤᱠᱷᱱᱟᱹᱛ ᱵᱟᱭᱵᱮᱞ ᱨᱮ ᱚᱞ ᱟᱠᱟᱱᱟ, ᱯᱟᱦᱞᱮ ᱚᱱᱟ ᱵᱟᱰᱟᱭ ᱢᱮ ᱡᱮ ᱟᱢ ᱪᱮᱫ ᱪᱮᱫ ᱠᱚᱢ ᱵᱟᱹᱲᱤᱡ ᱮᱫ ᱠᱟᱱᱟ, ᱚᱱᱟ ᱠᱚ ᱥᱩᱫᱷᱨᱟᱹᱣ ᱢᱮ ᱟᱨ ᱫᱷᱚᱨᱚᱢ ᱨᱮᱭᱟᱜ ᱠᱟᱹᱢᱤ ᱢᱮ᱾ ᱪᱮᱫ ᱦᱩᱭᱩᱜᱼᱟ, ᱪᱮᱫ ᱵᱟᱝ, ᱥᱟᱹᱦᱤ ᱠᱟᱱᱟ ᱥᱮ ᱜᱟᱞᱟᱛ ᱠᱟᱱᱟ, ᱯᱟᱞᱮ ᱚᱱᱟ ᱵᱤᱥᱚᱭ ᱨᱮ ᱱᱩᱭ ᱫᱚ ᱯᱟᱞᱮ ᱜᱟᱞᱢᱟᱨᱟᱣ ᱞᱮᱠ ᱛᱟᱦᱮᱸ ᱠᱟᱱ ᱛᱟᱭᱟ ᱟᱨ ᱥᱚᱞᱦᱚ ᱞᱮᱠ ᱛᱟᱦᱮᱸ ᱠᱟᱱ ᱛᱟᱭᱟ᱾ ᱚᱱᱟ ᱛᱮᱜᱮ ᱪᱚᱝ, ᱟᱢᱟᱜ ᱫᱚ ᱟᱢᱟᱜ ᱠᱟᱱᱟ ᱵᱷᱟᱭ, ᱟᱞᱮᱭᱟᱜ ᱫᱚ ᱟᱞᱮᱭᱟᱜ ᱠᱟᱱᱟ᱾ ᱛᱚ ᱟᱞᱮᱭᱟᱜ ᱵᱟᱵᱚᱫ ᱨᱮ ᱢᱤᱫ ᱟᱢᱮᱢ ᱢᱮᱛᱟᱭᱟ ᱡᱮ ᱵᱚᱞᱮ ᱢᱩᱨᱛᱤ ᱥᱮᱵᱟ ᱦᱚᱲ ᱫᱚ ᱢᱩᱨᱛᱤ ᱞᱮᱠᱟ ᱠᱚ᱾ ᱟᱫᱚ ᱟᱢ ᱱᱚᱣᱟ ᱪᱤᱠᱟᱹᱛᱮᱢ ᱨᱚᱲ ᱫᱟᱲᱮᱭᱟᱜ ᱠᱟᱱᱟ ᱥᱮ ᱪᱤᱠᱟᱹᱛᱮᱢ ᱵᱟᱰᱟᱭ ᱫᱟᱲᱮᱭᱟᱜ ᱠᱟᱱᱟ ᱩᱱᱠᱩ ᱫᱚᱠᱚ ᱢᱩᱨᱛᱤ ᱞᱮᱠᱟ? ᱪᱮᱫ ᱵᱚᱞᱮ ᱟᱢ ᱫᱚ ᱥᱮᱫᱟᱭ ᱨᱮᱱ ᱥᱮ ᱡᱟᱦᱟᱸ ᱛᱤᱱᱟᱹᱜ ᱦᱚᱲ ᱠᱚ ᱜᱚᱡ ᱟᱠᱟᱱ ᱩᱱᱠᱩ ᱫᱚᱠᱚ ᱢᱩᱨᱛᱤ ᱞᱮᱠᱟ ᱠᱟᱱᱟ ᱥᱮ ᱠᱚ ᱪᱮᱫ ᱞᱮᱠᱟ? ᱟᱯᱮᱭᱟᱜ ᱫᱚ ᱪᱮᱫ ᱠᱟᱱ ᱛᱟᱯᱮᱭᱟ ᱢᱩᱨᱛᱤ ᱥᱮᱵᱟ? ᱟᱜᱟᱨ ᱟᱢ ᱵᱟᱭᱵᱮᱞ ᱮᱢ ᱯᱟᱲᱦᱟᱣ ᱞᱮᱠᱷᱟᱡ ᱛᱚ ᱱᱤᱭᱟᱹ ᱥᱟᱣᱟᱞ ᱵᱟᱢ ᱠᱩᱞᱤ ᱠᱤᱧ ᱠᱮᱭᱟ ᱡᱮ ᱟᱢ ᱪᱤᱠᱟᱹᱛᱮᱢ ᱢᱮᱱ ᱫᱟᱲᱮᱭᱟᱜ ᱠᱟᱱᱟ ᱡᱮ ᱢᱩᱨᱛᱤ ᱥᱮᱵᱟ ᱦᱚᱲ ᱫᱚᱠᱚ ᱢᱩᱨᱛᱤ ᱞᱮᱠᱟᱜᱼᱟ? ᱱᱤᱭᱟᱹ ᱵᱷᱚᱡᱚᱱ ᱥᱚᱝᱦᱤᱛᱟ 115 ᱚᱱᱟ ᱨᱮᱱᱟᱜ 8 ᱯᱚᱫ ᱨᱮ ᱚᱞ ᱟᱠᱟᱱᱟ᱾ ᱢᱚᱛᱞᱚᱵ ᱥᱮᱨᱮᱧ ᱠᱚ ᱨᱮᱭᱟᱜ ᱯᱩᱛᱷᱤ ᱚᱱᱟ ᱨᱮᱱᱟᱜ 115 ᱚᱱᱟ ᱨᱮᱱᱟᱜ 8 ᱯᱚᱫ ᱨᱮ ᱚᱞ ᱟᱠᱟᱱᱟ ᱡᱮ ᱡᱟᱦᱟᱸᱭ ᱢᱩᱨᱛᱤ ᱠᱚ ᱥᱮᱵᱟ ᱠᱚᱣᱟ ᱩᱱᱠᱩ ᱫᱚᱠᱚ ᱢᱩᱨᱛᱤ ᱞᱮᱠᱟᱜᱼᱟ᱾ ᱢᱚᱛᱞᱚᱵ ᱱᱤᱭᱟᱹ ᱨᱮᱱᱟᱜ ᱫᱚ ᱟᱛᱢᱤᱠ ᱚᱨᱛᱷ ᱢᱮᱱᱟᱜᱼᱟ᱾ ᱦᱩᱫᱤᱥ, ᱠᱟᱹᱢᱤ ᱥᱮ ᱵᱩᱡᱷᱟᱹᱣ ᱫᱟᱲᱮ ᱠᱚ ᱟᱫ ᱮᱫ ᱠᱟᱱᱟ ᱦᱚᱲ᱾ ᱡᱮᱭᱥᱮ ᱤᱥᱥᱚᱨ ᱞᱟᱦᱟᱛᱮ ᱦᱩᱠᱩᱢᱟᱜ ᱠᱚ ᱠᱟᱱ ᱛᱟᱦᱮᱱᱟ, ᱛᱚ ᱚᱱᱟ ᱦᱩᱠᱩᱢ ᱵᱟᱠᱚ ᱵᱟᱛᱟᱣ ᱞᱮᱫᱟ, ᱥᱮ ᱩᱱᱤ ᱚᱠᱟ ᱞᱟᱹᱭ ᱟᱠᱟᱫ ᱠᱚ ᱛᱟᱦᱮᱱᱟᱭ ᱚᱠᱟ ᱞᱮᱠᱟᱛᱮ ᱥᱟᱨᱦᱟᱣᱤᱧ ᱯᱮ, ᱚᱱᱠᱟ ᱵᱟᱠᱚ ᱥᱟᱨᱦᱟᱣ ᱞᱮᱫᱮᱭᱟ᱾ ᱚᱠᱟ ᱞᱮᱠᱟ ᱩᱱᱤᱭᱟᱜ ᱢᱚᱱᱮ ᱡᱚᱝᱟᱜ ᱛᱟᱦᱮᱸ ᱠᱟᱱ ᱛᱟᱭᱟ, ᱚᱱᱟ ᱵᱟᱠᱚ ᱯᱩᱨᱟᱹᱣ ᱞᱮᱫᱟ᱾ ᱢᱚᱛᱞᱚᱵ ᱥᱮᱫᱟᱭ ᱚᱠᱛᱮ ᱨᱮ ᱦᱚᱲ ᱤᱥᱥᱚᱨᱟᱜ ᱦᱟᱦᱟᱲᱟᱜ ᱧᱮᱞ ᱠᱟᱛᱮ ᱨᱮᱦᱚᱸ ᱤᱥᱥᱚᱨ ᱠᱷᱚᱡ ᱠᱚ ᱥᱟᱦᱟᱲᱮᱱᱟ, ᱟᱨ ᱚᱠᱟ ᱠᱚᱭ ᱢᱟᱱᱟ ᱞᱮᱫ ᱠᱚᱣᱟ ᱱᱤᱭᱟᱹ ᱠᱚ ᱟᱞᱚᱯᱮ ᱪᱤᱠᱟᱹᱭᱟ, ᱦᱚᱲ ᱚᱱᱟ ᱠᱚᱜᱮ ᱠᱚ ᱪᱤᱠᱟᱹ ᱠᱮᱫᱟ᱾ ᱢᱚᱛᱞᱚᱵ ᱩᱱᱠᱩᱣᱟᱜ ᱵᱩᱫᱽᱫᱷᱤ ᱜᱮᱭᱟᱱ, ᱦᱩᱫᱤᱥ ᱫᱟᱲᱮ, ᱵᱩᱡᱷᱟᱹᱣ ᱫᱟᱲᱮ ᱡᱚᱛᱚ ᱟᱫ ᱮᱱ ᱛᱟᱠᱚᱣᱟ, ᱟᱨ ᱤᱥᱥᱚᱨ ᱚᱠᱟ ᱥᱟᱹᱨᱤᱭᱟᱜ ᱮ ᱩᱫᱩᱜ ᱟᱠᱟᱫ ᱠᱚ ᱛᱟᱦᱮᱱᱟ ᱚᱱᱟ ᱠᱷᱚᱡ ᱠᱚ ᱮᱴᱟᱜ ᱮᱱᱟ᱾ ᱢᱚᱛᱞᱚᱵ ᱩᱱᱠᱩ ᱚᱱᱟ ᱵᱟᱠᱚ ᱪᱟᱞᱟᱣ ᱞᱮᱱᱟ᱾ ᱢᱩᱨᱛᱤ ᱯᱩᱡᱟ ᱨᱮᱱᱟᱜ ᱡᱚ ᱯᱨᱚᱵᱷᱟᱣ ᱠᱟᱱᱟ, ᱢᱚᱛᱞᱚᱵ ᱚᱠᱚᱭ ᱪᱮᱫ ᱞᱮᱠᱟ ᱠᱚ ᱢᱩᱨᱛᱤ ᱞᱮᱠᱟ ᱟᱠᱚ ᱚᱱᱠᱟ ᱠᱟᱱ ᱜᱮᱭᱟ᱾ ᱛᱤ ᱡᱟᱸᱜᱟ ᱦᱩᱫᱤᱥ ᱫᱟᱲᱮ ᱪᱮᱫ ᱦᱚᱸ ᱵᱟᱭ ᱠᱟᱹᱢᱤ ᱛᱟᱢᱟ᱾ ᱡᱮᱭᱥᱮ ᱢᱩᱨᱛᱤ ᱪᱮᱫ ᱦᱚᱸ ᱠᱟᱛᱷᱟ ᱵᱟᱠᱚ ᱟᱸᱡᱚᱢᱮᱫ ᱠᱟᱱᱟ, ᱚᱱᱠᱟᱜᱮ ᱤᱥᱥᱚᱨᱟᱜ ᱠᱟᱛᱷᱟ ᱵᱟᱰᱟᱭ ᱠᱟᱛᱮ ᱦᱚᱲ ᱵᱟᱠᱚ ᱵᱩᱡᱷᱟᱹᱣᱮᱫ ᱠᱟᱱᱟ᱾ ᱡᱮᱭᱥᱮ ᱟᱢ ᱱᱤᱛᱚᱜ ᱥᱟᱹᱨᱤᱭᱟᱜ ᱵᱟᱰᱟᱭ ᱠᱟᱛᱮ ᱨᱮᱦᱚᱸ ᱵᱟᱢ ᱧᱮᱞ ᱧᱟᱢᱮᱫ ᱠᱟᱱᱟ ᱥᱮ ᱵᱩᱡᱷᱟᱹᱣ ᱵᱟᱝ ᱥᱟᱱᱟᱭᱮᱫ ᱢᱮ ᱠᱟᱱᱟ᱾ ᱱᱤᱭᱟᱹ ᱱᱚᱝᱠᱟᱱ ᱠᱚᱜᱮ ᱦᱚᱲ ᱠᱚ ᱢᱮᱛᱟᱣ ᱠᱚᱣᱟ ᱢᱩᱨᱛᱤ ᱞᱮᱠᱟ ᱟᱠᱚ᱾ ᱢᱚᱛᱞᱚᱵ ᱟᱢ ᱡᱚ ᱤᱧᱮᱢ ᱥᱟᱣᱟᱞ ᱟᱠᱟᱫᱤᱧᱟ, ᱪᱤᱠᱟᱹᱛᱮᱢ ᱢᱮᱱ ᱫᱟᱲᱮᱭᱟᱜᱼᱟ ᱡᱮ ᱢᱩᱨᱛᱤ ᱞᱮᱠᱟ ᱟᱠᱚ? ᱱᱤᱭᱟᱹ ᱫᱚ ᱤᱧ ᱫᱚ ᱵᱟᱢ ᱢᱤᱛᱟᱹᱧ ᱠᱟᱱᱟ, ᱟᱢ ᱫᱚ ᱥᱟᱣᱟᱞ ᱩᱴᱷᱟᱹᱣᱮᱫ ᱠᱟᱱᱟᱢ ᱤᱥᱥᱚᱨ ᱞᱟᱹᱜᱤᱫ ᱛᱮ᱾ ᱪᱮᱫᱟᱜ ᱡᱮ ᱡᱚ ᱠᱟᱛᱷᱟ ᱚᱞ ᱟᱠᱟᱱᱟ, ᱱᱤᱭᱟᱹ ᱫᱚ ᱤᱧᱟᱹᱜ ᱚᱞᱟᱜ ᱫᱚ ᱵᱟᱝ ᱠᱟᱱᱟ᱾ ᱤᱥᱥᱚᱨ ᱜᱮ ᱢᱮᱱ ᱠᱟᱫᱟ ᱡᱮ ᱟᱢ ᱫᱚᱢ, ᱥᱮ ᱚᱠᱚᱭ ᱢᱩᱨᱛᱤ ᱥᱮᱵᱟ ᱦᱚᱲ ᱠᱟᱱᱟ ᱠᱚ, ᱩᱱᱠᱩ ᱫᱚᱠᱚ ᱢᱩᱨᱛᱤ ᱞᱮᱠᱟᱜᱼᱟ᱾ ᱤᱧ ᱱᱚᱣᱟ ᱠᱚ ᱠᱟᱛᱷᱟ ᱪᱮᱫᱟᱜ ᱤᱧ ᱨᱚᱲᱮᱫ ᱠᱟᱱᱟ? ᱩᱱᱤ ᱟᱡ ᱮ ᱨᱚᱲ ᱠᱮᱫ ᱞᱮᱠᱟᱛᱮ ᱤᱧ ᱫᱚᱧ ᱵᱮᱱᱟᱣ ᱠᱮᱫᱟ ᱵᱷᱤᱰᱤᱭᱳ᱾ ᱛᱚ ᱟᱢ ᱫᱚ ᱪᱮᱫ ᱮᱢ ᱪᱤᱠᱟᱹ ᱠᱮᱫᱟ? ᱟᱢ ᱫᱚ ᱱᱚᱣᱟ ᱠᱚ ᱵᱟᱵᱚᱫ ᱨᱮ ᱢᱤᱫᱴᱮᱱ ᱠᱚᱢᱮᱱᱴ ᱠᱮᱫᱟ ᱟᱨ ᱪᱮᱫ, ᱛᱚ ᱱᱚᱰᱮ ᱟᱹᱞᱤᱧ ᱩᱯᱚᱨ ᱨᱮ ᱵᱷᱤᱰᱤᱭᱳ ᱵᱮᱱᱟᱣᱟ ᱥᱮᱢ ᱵᱤᱨᱩᱫᱷᱟᱢ, ᱟᱹᱞᱤᱧ ᱵᱤᱨᱩᱫᱷ ᱨᱮ ᱵᱷᱤᱰᱤᱭᱳ ᱵᱮᱱᱟᱣᱟ᱾ ᱛᱚ ᱚᱱᱟ ᱵᱟᱵᱚᱫ ᱨᱮ ᱵᱮᱥᱩᱞᱩᱠ ᱟᱹᱜᱩᱭ ᱫᱚ ᱚᱠᱚᱭ ᱠᱟᱱᱟᱭ? ᱟᱪᱪᱷᱟ ᱴᱷᱤᱠ ᱜᱮᱭᱟ, ᱟᱢ ᱱᱚᱰᱮᱢ ᱡᱚᱲᱟᱜ ᱠᱟᱱ, ᱱᱚᱰᱮᱢ ᱥᱚᱜᱮᱜ ᱠᱟᱱ, ᱤᱧ ᱢᱟ ᱟᱪᱪᱷᱟ ᱵᱮᱥᱩᱞᱩᱠ ᱨᱮᱜᱮ ᱢᱤᱱᱟᱹᱧᱟ, ᱤᱧ ᱢᱟ ᱞᱟᱦᱟ ᱨᱮᱜᱮ ᱞᱟᱹᱭ ᱠᱟᱜ ᱠᱟᱱᱟ᱾ ᱛᱚᱵᱮ ᱠᱷᱟᱱ ᱟᱢ ᱱᱚᱰᱮᱢ ᱡᱚᱲᱟᱜ ᱠᱟᱱ, ᱛᱚᱵᱮ ᱠᱷᱟᱱ ᱟᱢ ᱫᱚ ᱵᱮᱥᱩᱞᱩᱠ ᱨᱮᱢ ᱦᱤᱡᱩᱜ ᱠᱟᱱᱟ ᱵᱟᱝ? ᱥᱮ ᱩᱱᱤ ᱚᱠᱚᱭ ᱫᱚ ᱠᱟᱱᱟᱭ ᱦᱟᱸᱜ, ᱥᱩᱱᱤᱛᱟ ᱦᱮᱢᱵᱨᱚᱢ ᱢᱟᱹᱥᱤ᱾ ᱛᱚ ᱩᱱᱤ ᱫᱚ ᱵᱮᱥᱩᱞᱩᱠ ᱤᱭᱟᱹ ᱛᱮᱜᱮ ᱛᱚᱵᱮ ᱱᱚᱣᱟ ᱠᱚ ᱠᱟᱛᱷᱟ ᱫᱚᱭ ᱨᱚᱲ ᱠᱟᱫᱟ ᱵᱟᱝ? ᱵᱮᱥᱩᱞᱩᱠ ᱱᱚᱰᱮ ᱵᱩᱡᱷᱟᱹᱣ ᱞᱮᱢ ᱚᱠᱚᱭᱴᱟᱜ ᱠᱟᱱᱟ ᱵᱮᱥᱩᱞᱩᱠ ᱟᱹᱜᱩᱭᱤᱡ ᱫᱚ᱾ ᱛᱚ ᱱᱚᱰᱮ ᱟᱢ ᱫᱚ ᱜᱩᱱᱟᱹᱱᱚᱜ ᱠᱟᱱᱟ, ᱤᱧ ᱫᱚ ᱥᱩᱞᱩᱠ ᱤᱧ ᱟᱹᱜᱩᱭᱮᱫ ᱠᱟᱱᱟ᱾ ᱛᱚ ᱱᱚᱰᱮ ᱟᱢ ᱢᱩᱪᱟᱹᱫ ᱨᱮᱢ ᱨᱚᱲᱮᱫ ᱠᱟᱱᱟ ᱦᱟᱸᱜ, ᱦᱟᱺᱰᱤ ᱯᱟᱹᱨᱣᱟᱹ ᱧᱩ ᱠᱟᱛᱮ ᱠᱚ ᱦᱤᱡᱩᱜ ᱠᱟᱱᱟ᱾ ᱛᱚ ᱱᱚᱣᱟ ᱫᱚ ᱥᱩᱞᱩᱠ ᱨᱮᱭᱟᱜ ᱠᱟᱱ ᱜᱮᱭᱟ᱾ ᱟᱢ ᱡᱟᱦᱟᱸᱢ ᱨᱚᱲᱮᱫ ᱠᱟᱱ ᱢᱩᱪᱟᱹᱫ ᱨᱮ, ᱟᱞᱮᱭᱟᱜ ᱵᱟᱵᱚᱫ ᱨᱮ ᱟᱢᱮᱢ ᱵᱟᱰᱟᱭ ᱫᱟᱲᱮᱭᱟᱜ ᱠᱟᱱᱟ ᱡᱮ ᱥᱩᱞᱩᱠ ᱤᱧ ᱟᱹᱜᱩᱭᱮᱫ ᱠᱟᱱᱟ, ᱚᱱᱟ ᱢᱮᱱᱛᱮ ᱟᱢᱮᱢ ᱯᱨᱩᱯᱷ ᱫᱟᱲᱮᱭᱟᱜ ᱠᱟᱱᱟ᱾ ᱟᱨ ᱱᱚᱛᱮ ᱫᱚ ᱮᱴᱟᱜ ᱦᱚᱲᱟᱜ ᱮᱢ ᱞᱟᱹᱞᱟᱹᱭ ᱠᱟᱱᱟ ᱵᱚᱞᱮ᱾ ᱥᱚᱵᱥᱮ ᱯᱟᱦᱞᱤ ᱵᱟᱛ, ᱟᱢ ᱪᱮᱫ ᱮᱢ ᱨᱚᱲ ᱮᱫᱟ, ᱟᱢ ᱦᱚᱸ ᱠᱷᱩᱫ ᱵᱟᱢ ᱵᱩᱡᱷᱟᱹᱣᱮᱫ ᱠᱟᱱᱟ᱾ ᱤᱧ ᱛᱷᱚᱲᱟ ᱰᱤᱴᱮᱞ ᱨᱮᱧ ᱞᱟᱹᱭᱟᱢ ᱠᱟᱱᱟ᱾ ᱥᱚᱵᱥᱮ ᱯᱟᱦᱞᱮ ᱫᱚ ᱥᱩᱱᱤᱛᱟ ᱦᱮᱢᱵᱨᱚᱢ ᱢᱟᱹᱥᱤ ᱵᱷᱤᱰᱤᱭᱳᱭ ᱵᱮᱱᱟᱣ ᱠᱮᱫᱟ, ᱢᱮᱱᱠᱷᱟᱱ ᱫᱤᱠᱠᱟᱛ ᱚᱠᱚᱭ ᱟᱹᱭᱠᱟᱹᱣ ᱠᱮᱫᱟ? ᱟᱢ᱾ ᱟᱨ ᱟᱢ ᱫᱚ ᱨᱤᱯᱞᱟᱭ ᱨᱮ, ᱠᱚᱢᱮᱱᱴ ᱨᱮᱫᱚ ᱪᱮᱫ ᱦᱚᱸ ᱵᱟᱢ ᱨᱚᱲ ᱞᱮᱫᱟ᱾ ᱠᱚᱢᱮᱱᱴ ᱨᱮ ᱱᱤᱭᱟᱹᱢ ᱢᱮᱱ ᱠᱮᱫᱟ, ᱱᱚᱣᱟ ᱨᱮᱭᱟᱜ ᱨᱤᱯᱞᱟᱭ ᱵᱷᱤᱰᱤᱭᱳ ᱦᱤᱡᱩᱜ ᱠᱟᱱᱟ ᱦᱟᱸᱜ᱾ ᱢᱚᱛᱞᱚᱵ ᱠᱳᱭ ᱠᱚᱢᱭᱩᱱᱤᱠᱮᱥᱚᱱ ᱵᱟᱝ, ᱠᱳᱭ ᱵᱟᱛᱪᱤᱛ ᱵᱟᱝ᱾ ᱤᱱᱟᱹ ᱛᱟᱭᱚᱢ ᱟᱢ ᱨᱤᱯᱞᱟᱭ ᱵᱷᱤᱰᱤᱭᱳᱢ ᱵᱮᱱᱟᱣ ᱠᱮᱫᱟ᱾ ᱤᱥᱠᱮ ᱵᱟᱫ ᱟᱢ ᱥᱚᱸᱜᱮ ᱥᱚᱸᱜᱮ ᱛᱮ ᱟᱨ ᱢᱤᱫᱴᱮᱱ ᱢᱟᱱᱣᱟ ᱦᱚᱸ ᱨᱤᱯᱞᱟᱭ ᱵᱷᱤᱰᱤᱭᱳᱭ ᱵᱮᱱᱟᱣ ᱠᱮᱫᱟ᱾ ᱤᱥᱠᱮ ᱵᱟᱫ ᱥᱩᱱᱤᱛᱟ ᱦᱮᱢᱵᱨᱚᱢ ᱢᱟᱹᱥᱤ ᱡᱚ ᱮᱴᱟᱜ ᱵᱷᱤᱰᱤᱭᱳ ᱟᱨᱦᱚᱸᱭ ᱵᱮᱱᱟᱣ ᱞᱮᱫᱟ, ᱚᱱᱟ ᱵᱷᱤᱰᱤᱭᱳ ᱨᱮ ᱟᱢᱮᱢ ᱠᱚᱢᱮᱱᱴ ᱠᱮᱫᱟ ᱡᱮ ᱟᱨᱦᱚᱸ ᱨᱤᱯᱞᱟᱭ ᱵᱷᱤᱰᱤᱭᱳ ᱦᱤᱡᱩᱜ ᱠᱟᱱᱟ ᱱᱟᱦᱟᱜ᱾ ᱢᱚᱛᱞᱚᱵ ᱟᱯᱮ ᱫᱚ ᱜᱟᱯᱟᱞᱢᱟᱨᱟᱣ ᱯᱮ ᱵᱟᱲᱟᱭᱟ ᱥᱮ ᱵᱟᱝ? ᱪᱮᱫ ᱞᱮᱠᱟ ᱢᱟᱹᱥᱤᱦᱤ ᱠᱚ ᱜᱟᱞᱢᱟᱨᱟᱣᱟ ᱞᱟᱦᱟᱨᱮ, ᱥᱟᱹᱦᱤ ᱠᱟᱱᱟ ᱪᱮᱫ, ᱮᱲᱮᱭᱟᱜ ᱠᱟᱱᱟ ᱪᱮᱫ, ᱯᱟᱦᱞᱮ ᱚᱱᱟ ᱵᱟᱨᱮᱛᱮᱢ ᱰᱤᱥᱠᱟᱥᱟ ᱥᱮ ᱵᱟᱢ ᱰᱤᱥᱠᱟᱥᱟ? ᱟᱯᱮ ᱫᱚ ᱪᱮᱫ ᱜᱟᱞᱢᱟᱨᱟᱣ ᱫᱚ ᱞᱟᱡᱟᱣ ᱜᱮᱯᱮ ᱟᱹᱭᱠᱟᱹᱣᱮᱫ ᱠᱟᱱᱟ ᱥᱮ ᱜᱟᱞᱢᱟᱨᱟᱣ ᱜᱮ ᱵᱟᱯᱮ ᱵᱟᱲᱟᱭᱟ? ᱟᱯᱮ ᱫᱚ ᱠᱚᱢᱮᱱᱴ ᱨᱮᱱᱟᱜ ᱨᱤᱯᱞᱟᱭ ᱫᱚ ᱵᱟᱯᱮ ᱮᱢᱟ, ᱢᱮᱱᱠᱷᱟᱱ ᱠᱚᱢᱮᱱᱴ ᱨᱮᱱᱟᱜ ᱵᱷᱤᱰᱤᱭᱳ ᱫᱚ ᱡᱟᱹᱨᱩᱲ ᱯᱮ ᱵᱮᱱᱟᱣᱟ᱾ ᱪᱮᱫ ᱞᱟᱹᱜᱤᱫ ᱛᱮ? ᱪᱮᱫ ᱟᱯᱮ ᱫᱚ ᱜᱟᱞᱢᱟᱨᱟᱣ ᱵᱟᱝ ᱥᱟᱱᱟᱭᱮᱫ ᱯᱮ ᱠᱟᱱᱟ? ᱟᱹᱠᱷᱤᱨ ᱪᱮᱫᱟᱜ? ᱟᱨ ᱱᱚᱰᱮ ᱚᱥᱟᱱᱛᱤ ᱯᱷᱟᱭᱞᱟᱣ ᱵᱟᱞᱟ ᱵᱮᱥᱩᱞᱩᱠ ᱟᱹᱜᱩᱭᱤᱡ ᱫᱚ ᱱᱮ ᱦᱚᱲ ᱜᱮᱯᱮ ᱢᱮᱛᱟᱣ ᱞᱮᱭᱟ᱾ ᱟᱨ ᱤᱥᱚᱨᱟᱜ ᱠᱟᱛᱷᱟ ᱫᱚ ᱫᱷᱟᱨᱤ ᱛᱟᱞᱣᱟᱨ ᱠᱟᱱᱟ, ᱢᱚᱛᱞᱚᱵ ᱟᱨ ᱯᱟᱨ ᱞᱟᱹᱜᱤᱫ᱾ ᱡᱟᱦᱟᱸᱭ ᱵᱟᱹᱲᱤᱡᱚᱜ ᱠᱷᱟᱡ ᱵᱟᱹᱲᱤᱡ ᱦᱚᱪᱚᱣᱟᱱ ᱜᱮ, ᱵᱮᱥ ᱥᱩᱞᱩᱠ ᱦᱩᱭᱩᱜ ᱠᱷᱟᱡ ᱵᱮᱥ ᱥᱩᱞᱩᱠ ᱦᱚᱪᱚᱣᱟᱱ ᱜᱮ, ᱩᱱᱤ ᱨᱮᱫᱚ ᱠᱳᱭ ᱫᱤᱠᱠᱟᱛ ᱵᱟᱝ ᱠᱟᱱᱟ᱾ ᱢᱮᱱᱠᱷᱟᱱ ᱥᱟᱹᱨᱤᱭᱟᱜ ᱫᱚ ᱥᱟᱹᱨᱤᱭᱟᱜ ᱠᱟᱱᱟ᱾ ᱚᱠᱟᱴᱟᱜ ᱵᱟᱭᱵᱮᱞ ᱨᱮ ᱚᱞ ᱠᱟᱱᱟ, ᱚᱱᱟ ᱵᱟᱢ ᱪᱮᱠᱟᱭᱮᱫ ᱠᱟᱱ ᱠᱷᱟᱡ, ᱟᱢ ᱫᱚ ᱢᱤᱫᱴᱮᱡ ᱢᱟᱹᱥᱤᱦᱤ ᱦᱚᱲ ᱦᱚᱸᱢ ᱵᱟᱝ ᱠᱟᱱᱟ᱾ ᱟᱨ ᱪᱮᱫ ᱮᱢ ᱢᱮᱱᱮᱫ ᱠᱟᱱ ᱛᱟᱦᱮᱱᱟ ᱡᱮ ᱟᱞᱮ ᱫᱚᱞᱮ ᱧᱩ ᱠᱟᱫᱟ ᱥᱮ ᱪᱮᱫ? ᱯᱟᱞᱮ ᱟᱢ ᱱᱤᱭᱟᱹ ᱵᱷᱤᱰᱤᱭᱳ ᱧᱮᱞ ᱞᱮᱢ ᱥᱮ ᱠᱟᱛᱷᱟ ᱟᱸᱡᱚᱢ ᱞᱮᱢ, ᱟᱢᱨᱮᱱ ᱯᱟᱨᱴᱱᱟᱨ ᱚᱠᱚᱭ ᱟᱢᱮᱢ ᱟᱹᱜᱩ ᱞᱮᱫᱮ ᱮᱠᱥᱴᱨᱟ ᱯᱞᱮᱭᱟᱨ, ᱪᱮᱫ ᱮ ᱢᱮᱱ ᱦᱚᱪᱚᱭᱮᱫ ᱠᱟᱱᱟ ᱢᱤᱫᱴᱮᱡ ᱠᱩᱲᱤ ᱦᱚᱲ ᱵᱟᱨᱮᱛᱮ? ᱚᱱᱮ ᱮᱴᱟᱜ ᱠᱚᱢ ᱮᱜᱮᱨᱮᱫ ᱠᱚ ᱞᱮᱠᱟ ᱩᱱᱤ ᱫᱚ ᱮᱜᱮᱨ ᱧᱚᱜᱮ ᱢᱮ ᱱᱟᱦᱟᱜ ᱮᱱᱮᱡ ᱜᱮ᱾ ᱢᱚᱛᱞᱚᱵ ᱟᱯᱮ ᱫᱚ ᱠᱳᱭ ᱵᱩᱫᱽᱫᱷᱤ ᱜᱮᱭᱟᱱ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱢᱚᱛᱞᱚᱵ ᱢᱤᱫᱴᱮᱱ ᱢᱟᱹᱥᱤᱦᱤ ᱦᱚᱲ ᱟᱨ ᱢᱤᱫᱴᱮᱡ ᱧᱩ ᱵᱩᱞ ᱦᱚᱲ ᱨᱮ ᱪᱮᱫ ᱚᱱᱛᱚᱨ ᱢᱮᱱᱟᱜᱼᱟ? ᱱᱤᱭᱟᱹ ᱟᱯᱮ ᱱᱤᱭᱟᱹ ᱵᱷᱟᱥᱟ ᱥᱟᱭᱞᱤ ᱯᱮ ᱤᱭᱩᱡᱽ ᱟᱠᱟᱫ, ᱥᱮ ᱟᱢ ᱡᱚ ᱱᱤᱭᱟᱹ ᱵᱷᱤᱰᱤᱭᱳ ᱵᱟᱱᱟᱣ ᱛᱩᱞᱩᱡ ᱡᱚ ᱵᱷᱟᱥᱟ ᱥᱟᱭᱞᱤᱢ ᱤᱭᱩᱡᱽ ᱟᱠᱟᱫ, ᱪᱮᱫ ᱟᱯᱮ ᱫᱚ ᱦᱳᱥ ᱦᱟᱣᱟᱥ ᱨᱮ ᱢᱮᱱᱟᱜ ᱯᱮᱭᱟ ᱥᱮ ᱢᱚᱛᱞᱚᱵ ᱧᱩ ᱠᱟᱛᱮ ᱜᱮ ᱥᱟᱹᱨᱤ ᱜᱮᱯᱮ ᱵᱷᱤᱰᱤᱭᱳ ᱯᱮ ᱵᱮᱱᱟᱣᱮᱫ ᱠᱟᱱᱟ? ᱪᱮᱫ ᱟᱯᱮ ᱨᱮ ᱚᱱᱛᱚᱨ ᱦᱤᱡᱩᱜ ᱠᱟᱱᱟ? ᱡᱟᱦᱟᱸᱭ ᱧᱩ ᱟᱠᱟᱫ ᱟᱨ ᱵᱟᱭ ᱧᱩ ᱟᱠᱟᱫ, ᱥᱮ ᱟᱢ ᱢᱤᱫᱴᱮᱱ ᱫᱷᱟᱨᱢᱤᱠ ᱦᱚᱲ ᱠᱟᱱᱟᱢ ᱟᱨ ᱢᱤᱫᱴᱮᱱ ᱧᱩ ᱵᱩᱞ ᱦᱚᱲᱟᱜ ᱡᱚ ᱪᱚ ᱠᱟᱛᱷᱟ ᱠᱟᱱᱟ, ᱚᱱᱟᱨᱮ ᱪᱮᱫ ᱚᱱᱛᱚᱨ ᱢᱮᱱᱟᱜᱼᱟ? ᱠᱳᱭ ᱚᱱᱛᱚᱨ ᱜᱮ ᱵᱟᱹᱧ ᱧᱮᱞ ᱧᱟᱢᱮᱫ ᱠᱟᱱᱟ ᱤᱧ ᱫᱚ᱾ ᱟᱫᱚ ᱱᱤᱭᱟᱹ ᱨᱮ ᱢᱮᱛᱟ ᱯᱮ ᱠᱷᱟᱡ ᱱᱤᱭᱟᱹ ᱨᱮᱦᱚᱸ ᱥᱮᱸᱜᱮᱞ ᱡᱩᱞᱩᱜ ᱠᱟᱱᱟ᱾ ᱥᱟᱹᱦᱤ ᱞᱮᱠᱟᱛᱮ ᱟᱢ ᱵᱟᱢ ᱪᱟᱞᱟᱜ ᱠᱟᱱᱟ, ᱡᱤᱥᱩ ᱢᱟᱹᱥᱤᱭᱟᱜ ᱠᱟᱛᱷᱟ ᱞᱮᱠᱟᱛᱮ, ᱵᱟᱭᱵᱮᱞ ᱞᱮᱠᱟᱛᱮ ᱵᱟᱢ ᱪᱟᱞᱟᱜ ᱠᱟᱱᱟ, ᱛᱚᱵᱮ ᱫᱚ ᱵᱟᱭᱵᱮᱞ ᱨᱮᱱᱟᱜ ᱣᱟᱪᱚᱱ ᱜᱮ ᱢᱮᱱᱮᱫ ᱠᱟᱱᱟ, ᱚᱱᱠᱟᱱ ᱠᱚ ᱦᱚᱲ ᱥᱚᱸᱜᱮ ᱫᱚ ᱟᱞᱟᱜᱽ ᱨᱮ ᱛᱟᱦᱮᱱ ᱯᱮ᱾ ᱧᱮᱞ ᱢᱮ, ᱢᱩᱨᱛᱤ ᱵᱟᱵᱚᱫ ᱨᱮᱭᱟᱜ ᱠᱟᱱᱟ, ᱟᱢ ᱱᱚᱰᱮ ᱟᱨ ᱪᱮᱫ ᱮᱢ ᱞᱟᱹᱞᱟᱹᱭ ᱠᱟᱱᱟ ᱵᱚᱞᱮ ᱩᱱᱠᱩ ᱠᱚ ᱥᱟᱦᱟᱨ ᱨᱮ ᱛᱟᱦᱮᱱ ᱯᱮ, ᱥᱟᱦᱟᱨ ᱨᱮ ᱛᱟᱦᱮᱱ ᱯᱮ᱾ ᱟᱫᱚ ᱥᱟᱦᱟᱨ ᱨᱮ ᱛᱟᱦᱮᱱ ᱯᱮᱭᱟ, ᱪᱮᱫ ᱤᱧ ᱢᱮᱛᱟ ᱯᱮ ᱠᱟᱱᱟ ᱛᱮ? ᱪᱮᱫ ᱵᱚᱞᱮ ᱱᱚᱰᱮ ᱟᱞᱮ ᱥᱟᱶ ᱛᱮᱜᱮ ᱛᱟᱦᱮᱱ ᱯᱮ? ᱟᱞᱮ ᱠᱷᱚᱡ ᱯᱮ ᱥᱟᱦᱟᱨ ᱠᱟᱱ ᱠᱷᱟᱡ ᱥᱮ ᱟᱞᱮ ᱠᱷᱚᱡ ᱯᱮ ᱵᱷᱮᱜᱟᱨ ᱠᱟᱱ ᱠᱷᱟᱡ ᱛᱚᱵᱮ ᱵᱷᱮᱜᱟᱨ ᱜᱮ ᱛᱟᱦᱮᱱ ᱢᱮᱭᱟ᱾ ᱱᱚᱰᱮ ᱫᱚ ᱪᱮᱫ ᱞᱟᱹᱭ ᱦᱚᱪᱚ ᱡᱟᱹᱨᱩᱲᱟ? ᱟᱢ ᱫᱚ ᱜᱚᱭᱴᱟ ᱪᱚᱥᱢᱟ ᱦᱚᱨᱚᱜ ᱢᱮ, ᱛᱚᱵᱮ ᱟᱢ ᱫᱚ ᱥᱟᱯᱷᱟ ᱥᱟᱯᱷᱟᱢ ᱧᱮᱞ ᱧᱟᱢᱟ᱾ ᱱᱤᱭᱟᱹ ᱣᱟᱪᱚᱱ ᱨᱮ ᱱᱤᱭᱟᱹ ᱜᱮ ᱚᱞ ᱟᱠᱟᱱᱟ ᱡᱮ ᱚᱠᱚᱭ ᱢᱩᱨᱛᱤ ᱯᱩᱡᱟᱹ ᱦᱚᱲ ᱠᱟᱱᱟ ᱠᱚ, ᱩᱱᱠᱩ ᱴᱷᱮᱱ ᱠᱷᱚᱱ ᱥᱟᱦᱟᱨ ᱨᱮ ᱛᱟᱦᱮᱱ ᱯᱮ᱾ ᱢᱚᱛᱞᱚᱵ, ᱢᱩᱨᱛᱤ ᱯᱩᱡᱟᱹ ᱦᱚᱲ ᱠᱷᱚᱡ ᱥᱟᱦᱟᱨ ᱨᱮ ᱛᱟᱦᱮᱱ ᱯᱮ᱾ ᱟᱫᱚ ᱟᱢ ᱟᱜᱟᱨ ᱢᱩᱨᱛᱤ ᱯᱩᱡᱟᱹ ᱠᱟᱱ ᱠᱷᱟᱱᱮᱢ, ᱛᱚ ᱟᱢ ᱠᱷᱚᱡ ᱦᱚᱸ ᱦᱚᱲ ᱥᱟᱦᱟᱨ ᱨᱮᱠᱚ ᱛᱟᱦᱮᱱᱟ᱾ ᱱᱤᱭᱟᱹ ᱨᱮᱫᱚ ᱪᱮᱫ ᱜᱟᱞᱟᱛ ᱠᱟᱱᱟ? ᱟᱨ ᱦᱚᱲ ᱪᱮᱫᱟᱜ ᱵᱟᱹᱧ ᱞᱟᱹᱭ ᱠᱚᱣᱟ ᱥᱮ ᱢᱤᱢᱤᱫ ᱵᱚᱭᱦᱟ ᱟᱨ ᱢᱤᱥᱨᱟ ᱠᱚ ᱪᱮᱫᱟᱜ ᱵᱟᱹᱧ ᱡᱟᱜᱽᱨᱩᱠ ᱠᱚᱣᱟ ᱡᱮ ᱚᱠᱚᱭ ᱢᱩᱨᱛᱤ ᱯᱩᱡᱟᱹ ᱦᱚᱲ ᱠᱟᱱᱟ ᱠᱚ ᱥᱮ ᱚᱠᱚᱭ ᱠᱚ ᱢᱩᱨᱛᱤ ᱠᱚ ᱯᱩᱡᱟᱹᱭᱮᱫ ᱠᱟᱱᱟ, ᱩᱱᱠᱩ ᱠᱷᱚᱡ ᱥᱟᱦᱟᱨ ᱨᱮ ᱛᱟᱦᱮᱱ ᱯᱮ᱾ ᱢᱚᱛᱞᱚᱵ, ᱱᱤᱭᱟᱹ ᱨᱮ ᱥᱟᱯᱷᱟ ᱥᱟᱹᱯᱷᱤ ᱚᱞ ᱠᱟᱱᱟ, ᱩᱱᱠᱩ ᱠᱷᱚᱡ ᱥᱟᱦᱟᱨ ᱨᱮ ᱛᱟᱦᱮᱱ ᱯᱮ ᱚᱠᱚᱭ ᱫᱚ ᱠᱷᱩᱫ ᱤᱥᱟᱹᱭ ᱵᱚᱭᱦᱟ ᱢᱮᱱ ᱠᱟᱛᱮ ᱠᱚ ᱞᱟᱹᱭᱜᱚᱜ ᱠᱟᱱᱟ ᱡᱮ ᱟᱞᱮ ᱫᱚᱞᱮ ᱤᱥᱟᱹᱭ ᱠᱟᱱᱟ ᱟᱨ ᱩᱱᱠᱩ ᱫᱚᱠᱚ ᱢᱩᱨᱛᱤ ᱠᱚ ᱯᱩᱡᱟᱹᱭᱮᱫ ᱠᱟᱱᱟ᱾ ᱱᱤᱭᱟᱹ ᱨᱮ ᱥᱟᱯᱷᱟ ᱥᱟᱹᱯᱷᱤ ᱱᱤᱭᱟᱹ ᱚᱞ ᱠᱟᱱᱟ᱾ ᱟᱪᱪᱷᱟ, ᱴᱷᱤᱠ ᱜᱮᱭᱟ, ᱢᱤᱫᱴᱮᱡ ᱚᱠᱚᱭ ᱫᱚ ᱠᱟᱱᱟᱭ ᱦᱟᱸᱜ ᱯᱟᱥᱴᱚᱨ, ᱩᱱᱤ ᱠᱚ ᱫᱩᱢᱦᱟᱹ ᱠᱟᱫᱮ᱾ ᱱᱤᱛᱚᱜ ᱧᱮᱞ ᱢᱮ, ᱯᱟᱥᱴᱚᱨ ᱮ ᱨᱚᱲ ᱦᱚᱪᱚ ᱠᱟᱱᱟ, ᱩᱱᱤ ᱫᱚ ᱵᱚᱞᱮ ᱢᱟᱨᱟᱝ ᱵᱩᱨᱩ ᱥᱚᱭᱛᱟᱱ ᱢᱮᱱᱛᱮ ᱢᱮᱱ ᱠᱟᱣᱫᱮᱭᱟ᱾ ᱛᱚ ᱚᱱᱟ ᱦᱮᱸ ᱠᱟᱱᱟ ᱥᱮ ᱵᱟᱝ ᱠᱟᱱᱟ, ᱚᱱᱟ ᱨᱮᱭᱟᱜ ᱟᱢ ᱢᱤᱫᱴᱮᱡ ᱨᱤᱭᱮᱠᱥᱚᱱ ᱵᱟᱢ ᱮᱢ ᱠᱟᱫᱟ, ᱚᱱᱟ ᱨᱮ ᱢᱤᱫᱴᱮᱡ ᱨᱤᱯᱞᱟᱭ ᱵᱟᱢ ᱟᱹᱜᱩ ᱠᱟᱫᱟ, ᱮᱱᱛᱮ ᱱᱩᱭ ᱫᱚ ᱯᱟᱥᱴᱚᱨ ᱫᱚᱭ ᱵᱟᱝ ᱠᱟᱱᱟ᱾ ᱚᱠᱚᱭ ᱫᱚ ᱠᱟᱱᱟᱭ ᱦᱟᱸᱜ ᱢᱟᱨᱟᱝ ᱵᱟᱭᱟ, ᱩᱱᱤ ᱪᱮᱫ ᱨᱚᱲ ᱦᱚᱪᱚᱭ ᱠᱟᱱᱟ? ᱟᱫᱚ ᱚᱱᱟ ᱵᱟᱵᱚᱛ ᱨᱮ ᱟᱢ ᱵᱷᱤᱰᱤᱭᱳ ᱨᱤᱯᱞᱟᱭ ᱮᱢᱟ ᱠᱚ ᱠᱟᱱ ᱜᱮᱭᱟ ᱮᱴᱟᱜ ᱠᱚ, ᱩᱱᱠᱩ ᱵᱟᱵᱚᱛ ᱨᱮ ᱨᱤᱯᱞᱟᱭ ᱟᱹᱜᱩᱭ ᱠᱟᱱ ᱜᱮᱭᱟ᱾ ᱱᱤᱛᱚᱜ ᱧᱮᱞ ᱢᱮ, ᱯᱟᱥᱴᱚᱨ ᱠᱚ ᱫᱩᱢᱦᱟᱹ ᱫᱤ ᱠᱟᱱᱟ, ᱢᱟᱨᱟᱝ ᱵᱩᱨᱩ ᱥᱚᱭᱛᱟᱱ ᱮ ᱨᱚᱲ ᱦᱚᱪᱚ ᱠᱟᱱᱟ᱾ ᱚᱠᱚᱭ ᱯᱮ ᱨᱚᱲ ᱨᱩᱣᱟᱹᱲ ᱠᱟᱱᱟ? ᱠᱷᱟᱹᱞᱤ ᱟᱯᱮ ᱫᱚ ᱠᱷᱟᱹᱞᱤ ᱠᱷᱟᱹᱞᱟᱹᱭ ᱵᱷᱤᱛᱨᱤ ᱨᱮᱱ ᱦᱟᱹᱠᱩ ᱜᱮ ᱦᱟᱸᱜ ᱵᱟᱪᱷᱟᱣ ᱠᱚ ᱞᱟᱹᱜᱤᱫ ᱯᱮ ᱠᱩᱨᱩᱢᱩᱴᱩᱭ ᱠᱟᱱᱟ᱾ ᱟᱯᱮ ᱡᱟᱦᱟᱸ ᱛᱤᱱᱟᱹᱜ ᱚᱱᱟ ᱠᱷᱟᱹᱞᱟᱹᱭ ᱦᱟᱹᱠᱩ ᱨᱮᱱ ᱦᱟᱹᱠᱩ ᱵᱟᱠᱚ ᱛᱟᱦᱮᱱᱟ ᱵᱟᱝ, ᱚᱠᱚᱭ ᱫᱚ ᱚᱠᱟ ᱞᱮᱠᱟᱱᱟᱜ ᱦᱟᱸᱜ ᱦᱩᱭ ᱫᱟᱲᱮᱭᱟᱜᱼᱟ, ᱞᱟᱸᱫᱟ ᱧᱚᱜ ᱜᱮ, ᱪᱤᱠᱟ ᱧᱚᱜ ᱜᱮ, ᱠᱷᱟᱹᱞᱤ ᱚᱱᱠᱟᱱ ᱠᱚᱜᱮ ᱯᱮ ᱵᱟᱪᱷᱟᱣ ᱠᱚᱣᱟ᱾ ᱛᱚ ᱱᱚᱝᱠᱟ ᱠᱚ ᱨᱚᱲᱮᱫ ᱠᱟᱱ ᱩᱱᱠᱩ ᱦᱚᱲ ᱫᱚ ᱪᱮᱫ ᱵᱟᱯᱮ ᱨᱤᱯᱞᱟᱭ ᱠᱚᱣᱟ? ᱡᱚ ᱯᱟᱥᱴᱚᱨ ᱵᱟᱨᱮᱛᱮ ᱟᱢᱮᱢ ᱢᱮᱱᱮᱫ ᱠᱟᱱᱟ ᱡᱮ ᱱᱩᱭ ᱫᱚ ᱢᱤᱫᱴᱮᱡ ᱯᱟᱥᱴᱚᱨ ᱠᱟᱱᱟᱭ ᱟᱨ ᱟᱹᱰᱤ ᱟᱸᱴ ᱠᱚ ᱱᱤᱦᱟᱹᱨ ᱫᱤ ᱠᱟᱱᱟ, ᱵᱩᱜᱤ ᱵᱟᱹᱲᱤᱡ ᱠᱚ ᱢᱮᱛᱟᱣᱟᱭ ᱠᱟᱱᱟ, ᱱᱤᱭᱟᱹ ᱠᱚ ᱠᱟᱛᱷᱟᱭ ᱢᱮᱱ ᱠᱟᱜ ᱛᱮ, ᱟᱢ ᱛᱷᱚᱲᱟ ᱦᱩᱫᱤᱥ ᱢᱮ, ᱟᱢ ᱪᱤᱠᱟᱛᱮ ᱡᱟᱦᱟᱸᱭ ᱦᱚᱲ, ᱢᱚᱛᱞᱚᱵ, ᱰᱟᱭᱨᱮᱠᱴᱞᱤ ᱨᱩᱯ ᱛᱮ ᱡᱟᱦᱟᱸᱭ ᱫᱷᱚᱨᱚᱢ ᱮᱢ ᱟᱯᱢᱟᱱ ᱫᱟᱲᱮᱭᱟᱜᱼᱟ, ᱡᱟᱦᱟᱸᱭ ᱫᱷᱚᱨᱚᱢ ᱨᱮᱱ ᱚᱠᱚᱭ ᱫᱮᱵᱤ ᱫᱮᱵᱛᱟ ᱠᱟᱱᱟ ᱠᱚ ᱥᱮ ᱵᱚᱸᱜᱟ ᱵᱩᱨᱩ ᱠᱟᱱᱟ ᱠᱚ, ᱩᱱᱠᱩ ᱟᱢ ᱵᱩᱜᱤ ᱵᱟᱹᱲᱤᱡ ᱮᱢ ᱢᱮᱛᱟ ᱫᱟᱲᱮᱭᱟᱠᱚᱣᱟ? ᱱᱩᱭ ᱢᱟ ᱡᱚ ᱪᱤᱠᱟᱹᱣ ᱠᱟᱜ, ᱱᱩᱭ ᱢᱟ ᱫᱟᱞ ᱡᱚᱢ ᱞᱮᱠ ᱞᱮᱠᱟ ᱜᱮ ᱠᱟᱹᱢᱤ ᱟᱠᱟᱫ᱾ ᱟᱢ ᱟᱜᱟᱨᱮᱢ ᱯᱟᱲᱦᱟᱣ ᱞᱮᱠᱷᱟᱡ 1 ᱯᱟᱛᱨᱟᱥ 2 ᱚᱫᱷᱭᱟᱭ 20 ᱯᱚᱫ ᱨᱮ ᱪᱮᱫ ᱚᱞ ᱟᱠᱟᱱᱟ, ᱯᱟᱦᱞᱮ ᱚᱱᱟ ᱯᱟᱲᱦᱟᱣ ᱞᱮᱢ᱾ ᱵᱮᱦᱚᱠ ᱠᱟᱹᱢᱤ ᱠᱚ ᱤᱭᱟᱹᱛᱮ ᱫᱟᱞ ᱡᱚᱢ ᱠᱟᱛᱮ ᱯᱮ ᱥᱟᱦᱟᱣᱮᱫ ᱠᱷᱟᱱ, ᱮᱸᱰᱮᱠᱷᱟᱱ ᱚᱱᱟᱛᱮ ᱥᱟᱨᱦᱟᱣ ᱨᱮᱭᱟᱜ ᱪᱮᱫ ᱢᱮᱱᱟᱜ ᱛᱟᱯᱮᱭᱟ? ᱟᱫᱚ ᱟᱢ ᱱᱚᱰᱮ ᱜᱮ ᱟᱢ ᱦᱩᱫᱤᱥ ᱢᱮ, ᱡᱟᱦᱟᱸᱭ ᱦᱚᱲ ᱤᱥᱟᱹᱭ ᱫᱷᱚᱨᱚᱢ ᱵᱤᱨᱩᱫᱽ ᱨᱮ ᱡᱟᱦᱟᱱᱟᱜ ᱠᱚ ᱨᱚᱲᱮᱫ ᱠᱷᱟᱡ, ᱟᱢ ᱪᱮᱫ ᱞᱮᱠᱟᱢ ᱟᱹᱭᱠᱟᱹᱣᱮᱫ ᱠᱟᱱᱟ? ᱡᱟᱹᱨᱩᱲ ᱟᱢ ᱛᱟᱠᱞᱤᱯ ᱮᱢ ᱟᱹᱭᱠᱟᱹᱣᱟ, ᱥᱮ ᱛᱷᱚᱲᱟ ᱜᱟᱱ ᱨᱟᱸᱜᱟᱣ ᱦᱚᱸᱢ ᱟᱹᱭᱠᱟᱹᱣᱮᱫ ᱠᱟᱱ ᱜᱮᱭᱟ᱾ ᱥᱮᱢ ᱚᱱᱠᱟ ᱜᱮ ᱮᱴᱟᱜ ᱫᱷᱚᱨᱚᱢ ᱨᱮᱱ ᱦᱚᱲ ᱦᱚᱸ ᱟᱜᱟᱨ ᱩᱱᱠᱩ ᱨᱮᱱ ᱫᱮᱵᱤ ᱫᱮᱵᱛᱟ ᱥᱮ ᱵᱚᱸᱜᱟ ᱵᱩᱨᱩ ᱵᱟᱨᱮᱛᱮ ᱡᱟᱦᱟᱱᱟᱜ ᱢᱮᱱ ᱥᱮ ᱩᱱᱠᱩᱢ ᱟᱯᱢᱟᱱ ᱠᱚ, ᱩᱱᱠᱩ ᱦᱚᱸᱠᱚ ᱨᱟᱸᱜᱟᱜ ᱜᱮᱭᱟ᱾ ᱛᱚᱵᱮ ᱟᱢᱟᱜ ᱠᱟᱹᱢᱤ ᱫᱚ ᱱᱤᱭᱟᱹ ᱫᱚ ᱵᱟᱝ ᱠᱟᱱᱟ᱾ ᱯᱟᱞᱮ ᱟᱢ ᱫᱚ ᱚᱠᱟᱴᱟᱜ ᱵᱷᱟᱹᱜᱤ ᱥᱚᱢᱵᱟᱫ ᱯᱟᱥᱱᱟᱣ ᱨᱮᱱᱟᱜ ᱠᱟᱱᱟ, ᱡᱤᱥᱩ ᱢᱟᱹᱥᱤ ᱟᱨ ᱩᱱᱤ ᱨᱮᱱ ᱪᱮᱞᱟ ᱴᱷᱮᱡ ᱠᱷᱚᱡ ᱵᱷᱟᱞᱮ ᱪᱮᱫ ᱞᱟᱦᱟᱭ ᱢᱮ, ᱤᱥᱠᱮ ᱵᱟᱫ ᱵᱷᱟᱜᱮ ᱥᱚᱢᱵᱟᱫ ᱯᱟᱥᱱᱟᱣ ᱢᱮ, ᱟᱢᱟᱜ ᱫᱚ ᱱᱤᱭᱟᱹ ᱠᱟᱹᱢᱤ ᱠᱟᱱᱟ᱾ ᱡᱟᱦᱟᱸᱭ ᱫᱷᱚᱨᱚᱢ ᱟᱯᱢᱟᱱ ᱫᱚ ᱟᱢᱟᱜ ᱠᱟᱹᱢᱤ ᱫᱚ ᱵᱟᱝ ᱠᱟᱱᱟ᱾ ᱟᱜᱟᱨ ᱟᱢᱟᱜ ᱩᱫᱽᱫᱮᱥᱥᱚ ᱠᱟᱱᱟ ᱡᱮ ᱤᱧ ᱡᱟᱦᱟᱸᱭ ᱦᱚᱲ ᱠᱟᱛᱷᱟᱧ ᱞᱟᱹᱭ ᱟᱠᱚᱣᱟ ᱟᱨ ᱠᱚ ᱟᱸᱡᱚᱢᱟ ᱟᱨ ᱠᱚ ᱯᱟᱹᱛᱭᱟᱹᱜᱼᱟ ᱟᱨ ᱩᱱᱠᱩ ᱵᱟᱧᱪᱟᱣ ᱠᱚ ᱧᱟᱢ ᱫᱟᱲᱮᱭᱟᱜ ᱠᱷᱟᱡ, ᱛᱚᱵᱮ ᱟᱢ ᱫᱚ ᱥᱤᱨᱯ ᱡᱤᱥᱩ ᱢᱟᱹᱥᱤᱭᱟᱜ ᱜᱮ ᱯᱨᱚᱪᱟᱨ ᱢᱮ᱾ ᱡᱤᱥᱩ ᱢᱟᱹᱥᱤ ᱪᱮᱫ ᱞᱮᱠᱟᱭ ᱯᱨᱚᱪᱟᱨ ᱞᱮᱫᱟ? ᱩᱱᱤᱭ ᱢᱮᱱ ᱞᱮᱫᱟ, "ᱟᱯᱮᱭᱟᱜ ᱢᱚᱱ ᱟᱹᱪᱩᱨ ᱛᱟᱯᱮ, ᱮᱱᱛᱮ ᱥᱣᱚᱨᱜᱽ ᱨᱟᱡᱽ ᱱᱤᱠᱚᱴ ᱨᱮ ᱢᱮᱱᱟᱜᱼᱟ᱾" ᱚᱱᱠᱟ ᱯᱨᱚᱪᱟᱨ ᱢᱮ᱾ ᱪᱮᱫ ᱞᱮᱠᱟᱛᱮ ᱪᱮᱞᱟ ᱠᱚ ᱮᱦᱚᱵ ᱞᱮᱫᱟ ᱯᱨᱚᱪᱟᱨ ᱞᱟᱹᱜᱤᱫ, ᱚᱱᱠᱟ ᱜᱮ ᱯᱨᱚᱪᱟᱨ ᱢᱮ᱾ ᱪᱮᱫ ᱡᱤᱥᱩ ᱢᱟᱹᱥᱤ ᱫᱚ ᱵᱟᱭ ᱵᱟᱲᱟᱭ ᱠᱟᱱ ᱛᱟᱦᱮᱱᱟ ᱡᱮ ᱱᱤᱭᱟᱹ ᱥᱚᱝᱥᱟᱨ ᱥᱟᱭᱛᱟᱱᱟᱜ ᱚᱵᱚᱥ ᱨᱮ ᱢᱮᱱᱟᱜᱼᱟ? ᱟᱜᱟᱨ ᱟᱢ ᱡᱤᱥᱩ ᱢᱟᱹᱥᱤᱭᱟᱜ ᱵᱟᱨᱮᱛᱮᱢ ᱯᱟᱲᱦᱟᱣ ᱞᱮᱠᱷᱟᱡ, ᱢᱟᱹᱛᱤ 4 ᱚᱫᱷᱭᱟᱭ ᱨᱮᱱᱟᱜ ᱜᱮ ᱯᱟᱲᱦᱟᱣ ᱢᱮ, ᱚᱸᱰᱮ ᱪᱮᱫ ᱞᱮᱠᱟ ᱥᱟᱭᱛᱟᱱ ᱡᱤᱥᱩ ᱢᱟᱹᱥᱤᱭᱮ ᱵᱤᱰᱟᱹᱣ ᱞᱮᱫᱮᱭᱟ᱾ ᱩᱱᱤ ᱢᱮᱛᱟᱣᱟᱭ ᱠᱟᱱ ᱛᱟᱦᱮᱱᱟ, "ᱱᱤᱭᱟᱹ ᱠᱚ ᱡᱚᱛᱚ ᱟᱢᱜᱤᱧ ᱡᱤᱢᱟᱹᱣᱟᱢᱟ, ᱢᱮᱱᱠᱷᱟᱱ ᱤᱧ ᱰᱚᱵᱚᱜ ᱟᱹᱧ ᱢᱮ᱾" ᱢᱚᱛᱞᱚᱵ ᱱᱤᱭᱟᱹ ᱫᱩᱱᱤᱭᱟᱹ ᱡᱚ ᱢᱮᱱᱟᱜᱼᱟ, ᱱᱤᱭᱟᱹ ᱩᱱᱤ ᱥᱟᱭᱛᱟᱱᱟᱜ ᱵᱚᱥ ᱨᱮ ᱢᱮᱱᱟᱜᱼᱟ᱾ ᱱᱤᱭᱟᱹ ᱟᱜᱟᱨ ᱟᱵᱚ ᱵᱚᱱ ᱯᱟᱲᱦᱟᱣ ᱞᱮᱠᱷᱟᱡ, ᱫᱚᱥᱨᱟ ᱠᱚᱨᱤᱱᱛᱷᱤᱭᱚ 4 ᱚᱫᱷᱭᱟᱭ 4 ᱯᱚᱫ ᱨᱮ ᱚᱞ ᱠᱟᱱᱟ, ᱟᱨ ᱠᱷᱩᱫ ᱡᱤᱥᱩ ᱢᱟᱹᱥᱤᱭᱮ ᱢᱮᱱᱮᱫ ᱠᱟᱱᱟ ᱡᱮ ᱱᱤᱭᱟᱹ ᱥᱚᱝᱥᱟᱨ ᱨᱮᱱ ᱥᱚᱨᱫᱟᱨ, ᱢᱚᱛᱞᱚᱵ ᱭᱳᱦᱟᱱᱱᱟ 12 ᱚᱫᱷᱭᱟᱭ ᱚᱱᱟ ᱨᱮᱱᱟᱜ 31 ᱯᱚᱫ ᱵᱚᱱ ᱯᱟᱲᱦᱟᱣ ᱞᱮᱠᱷᱟᱡ, ᱚᱸᱰᱮ ᱠᱷᱩᱫ ᱡᱤᱥᱩ ᱢᱟᱹᱥᱤᱭᱮ ᱢᱮᱱᱮᱫ ᱠᱟᱱᱟ ᱱᱤᱭᱟᱹ ᱥᱚᱝᱥᱟᱨ ᱨᱮᱱ ᱥᱚᱨᱫᱟᱨ ᱫᱚ ᱥᱟᱭᱛᱟᱱ ᱠᱟᱱᱟᱭ ᱢᱮᱱᱛᱮ᱾ ᱟᱨ ᱫᱚᱥᱨᱟ ᱠᱚᱨᱤᱱᱛᱷᱤᱭᱚ 4 ᱚᱫᱷᱭᱟᱭ 4 ᱯᱚᱫ ᱨᱮ ᱚᱸᱰᱮ ᱚᱞ ᱠᱟᱱᱟ ᱡᱮ ᱱᱤᱭᱟᱹ ᱥᱚᱝᱥᱟᱨ ᱨᱮᱱ ᱤᱥᱚᱨ, ᱢᱚᱛᱞᱚᱵ ᱥᱟᱭᱛᱟᱱ ᱵᱟᱨᱮᱛᱮ ᱚᱞ ᱠᱟᱱᱟ᱾ ᱟᱨ ᱟᱜᱟᱨ ᱟᱵᱚ ᱵᱚᱱ ᱯᱟᱲᱦᱟᱣ ᱞᱮᱠᱷᱟᱡ ᱡᱚᱱᱟᱜ ᱯᱟᱹᱛᱨᱤ, ᱢᱚᱛᱞᱚᱵ ᱯᱟᱹᱦᱤᱞ ᱡᱚᱱ ᱚᱱᱟ ᱨᱮᱱᱟᱜ 5 ᱚᱫᱷᱭᱟᱭ 19 ᱯᱚᱫ, ᱚᱸᱰᱮ ᱪᱮᱫ ᱚᱞ ᱠᱟᱱᱟ, ᱯᱟᱦᱞᱮ ᱚᱱᱟ ᱵᱚᱱ ᱯᱟᱲᱦᱟᱣ ᱞᱮᱜᱮ᱾ ᱵᱟᱰᱟᱭᱟᱵᱚᱱ ᱟᱵᱚ ᱫᱚ ᱤᱥᱚᱨ ᱨᱮᱱ ᱠᱟᱱᱟ ᱵᱚᱱ, ᱟᱨ ᱜᱚᱴᱟ ᱫᱷᱟᱹᱨᱛᱤ ᱫᱚ ᱥᱚᱭᱛᱟᱱᱟᱜ ᱮᱠᱛᱮᱨᱤ ᱞᱟᱛᱟᱨ ᱨᱮ ᱢᱮᱱᱟᱜᱼᱟ᱾ ᱟᱵᱚ ᱵᱚᱱ ᱵᱟᱰᱟᱭᱟ, ᱢᱮᱱᱠᱷᱟᱱ ᱡᱟᱹᱨᱩᱲᱤ ᱫᱚ ᱵᱟᱝ ᱠᱟᱱᱟ ᱟᱢ ᱡᱟᱦᱟᱱᱟᱜ ᱡᱤᱱᱤᱥ ᱡᱟᱦᱟᱸᱭ ᱦᱚᱲᱮᱢ ᱢᱮᱛᱟᱣᱟᱭ ᱥᱮ ᱰᱟᱭᱨᱮᱠᱴᱞᱤ ᱟᱢᱮᱢ ᱟᱯᱢᱟᱱᱮ᱾ ᱥᱟᱱᱟᱢ ᱦᱚᱲ ᱟᱠᱚᱣᱟᱜ ᱫᱷᱚᱨᱚᱢ ᱠᱚ ᱠᱩᱥᱤᱭᱟᱜ ᱠᱟᱱᱟ, ᱥᱮ ᱚᱱᱟ ᱫᱷᱚᱨᱚᱢ ᱫᱚ ᱟᱠᱚᱣᱟᱜ ᱢᱚᱱᱮ ᱠᱩᱥᱤ ᱛᱮᱠᱚ ᱪᱩᱱᱟᱹᱣ ᱠᱟᱫᱟ᱾ ᱛᱤᱱ ᱡᱚᱠᱷᱟᱡ ᱟᱠᱚᱣᱟᱜ ᱦᱩᱫᱤᱥ ᱵᱚᱫᱚᱞᱚᱜ ᱛᱟᱠᱚᱣᱟ, ᱛᱚᱵᱮ ᱩᱱᱠᱩ ᱟᱠᱚ ᱮᱴᱟᱜ ᱫᱷᱚᱨᱚᱢ ᱠᱚ ᱟᱯᱱᱟᱨ ᱫᱟᱲᱮᱭᱟᱜᱼᱟ᱾ ᱱᱤᱭᱟᱹ ᱟᱠᱚᱨᱮ, ᱱᱤᱭᱟᱹ ᱫᱚ ᱯᱷᱨᱤ ᱪᱚᱭᱮᱥ ᱠᱟᱱᱟ, ᱥᱮ ᱩᱱᱠᱩ ᱴᱷᱮᱱ ᱯᱷᱨᱤ will ᱢᱮᱱᱟᱜᱼᱟ᱾ ᱢᱮᱱᱠᱷᱟᱱ ᱟᱢ ᱡᱟᱦᱟᱸᱭ ᱡᱚᱵᱚᱨᱡᱚᱥᱛᱤ ᱢᱮᱛᱟᱣᱟᱭ ᱠᱟᱱᱟ, ᱱᱤᱭᱟᱹ ᱫᱚ ᱡᱚᱛᱚ ᱠᱷᱚᱡ ᱜᱟᱞᱟᱛ ᱠᱟᱛᱷᱟ᱾ ᱟᱨ ᱡᱟᱹᱨᱩᱲᱤ ᱫᱚ ᱵᱟᱝ ᱠᱟᱱᱟ ᱡᱚᱛᱚ ᱦᱚᱲᱟᱜ ᱡᱤᱱᱤᱥ ᱟᱢᱮᱢ ᱡᱟᱵᱟᱵᱮᱢ ᱮᱢ ᱥᱮ ᱡᱚᱛᱚ ᱦᱚᱲ ᱨᱤᱯᱞᱟᱭᱮᱢ ᱮᱢᱟᱣ ᱠᱚ᱾ ᱱᱤᱭᱟᱹ ᱪᱮᱱᱮᱞ ᱡᱚ ᱠᱟᱱᱟ ᱮᱯᱳᱞᱚᱡᱮᱴᱤᱠᱥ, ᱥᱟᱹᱨᱤ ᱟᱹᱠᱤᱞ ᱮᱯᱳᱞᱚᱡᱮᱴᱤᱠᱥ ᱨᱮᱱᱟᱜ ᱩᱫᱽᱫᱮᱥᱥᱚ ᱠᱟᱱᱟ ᱡᱟᱦᱟᱸᱭ ᱦᱚᱲ ᱰᱤᱯᱷᱮᱱᱰ ᱨᱮᱱᱟᱜ ᱫᱚ ᱵᱟᱝ ᱠᱟᱱᱟ᱾ ᱰᱤᱯᱷᱮᱱᱰ ᱨᱮᱱᱟᱜ ᱠᱟᱱᱟ ᱵᱤᱥᱣᱟᱥ᱾ ᱮᱱᱛᱮ ᱮᱯᱳᱞᱚᱡᱮᱴᱤᱠᱥ ᱨᱮᱱᱟᱜ ᱢᱚᱛᱞᱚᱵ ᱠᱟᱱ ᱜᱮᱭᱟ ᱚᱠᱚᱭ ᱟᱢᱟᱜ ᱵᱤᱥᱣᱟᱥ ᱵᱟᱨᱮᱛᱮ ᱠᱩᱞᱤ ᱢᱮ, ᱛᱚᱵᱮ ᱟᱢ ᱰᱤᱯᱷᱮᱱᱰ ᱢᱮ᱾ ᱢᱮᱱᱠᱷᱟᱱ ᱟᱯᱮ ᱫᱚ ᱪᱮᱫ ᱯᱮ ᱪᱮᱠᱟᱭᱮᱫ ᱠᱟᱱᱟ? ᱦᱚᱲ ᱯᱮ ᱰᱤᱯᱷᱮᱱᱰ ᱮᱫ ᱠᱚ ᱠᱟᱱᱟ᱾ ᱟᱨ ᱟᱢ ᱫᱚ ᱢᱮᱱᱫᱟ ᱱᱤᱭᱟᱹ ᱵᱷᱤᱰᱤᱭᱳ ᱵᱟᱨᱮᱛᱮ ᱥᱮ ᱱᱤᱭᱟᱹ ᱵᱟᱨᱮᱛᱮ ᱪᱮᱫ ᱨᱤᱭᱮᱠᱥᱚᱱ ᱦᱚᱸ ᱵᱟᱢ ᱮᱢ ᱠᱟᱫᱟ᱾ ᱯᱟᱞᱮ ᱟᱢ ᱮᱯᱳᱞᱚᱡᱮᱴᱤᱠᱥ ᱨᱮᱱᱟᱜ ᱢᱚᱛᱞᱚᱵ ᱵᱩᱡᱷᱟᱹᱣ ᱞᱮᱢ᱾ ᱡᱤᱥᱩ ᱢᱟᱹᱥᱤ ᱦᱚᱸ ᱦᱟᱨ ᱥᱚᱢᱚᱭ ᱠᱚ ᱠᱩᱞᱤ ᱞᱮᱫᱮᱭᱟ ᱟᱭᱢᱟ ᱰᱷᱮᱨ ᱠᱟᱛᱷᱟ, ᱢᱮᱱᱠᱷᱟᱱ ᱡᱚᱛᱚ ᱨᱮᱱᱟᱜ ᱡᱟᱵᱟᱵ ᱫᱚ ᱵᱟᱭ ᱮᱢ ᱠᱟᱫᱟ᱾ ᱚᱠᱟ ᱜᱷᱟᱹᱲᱤᱡ ᱫᱚ ᱛᱷᱤᱨ ᱠᱟᱛᱮ ᱦᱚᱸᱭ ᱛᱟᱦᱮᱸ ᱠᱟᱱ ᱜᱮᱭᱟ᱾ ᱟᱨ ᱚᱠᱚᱭ ᱠᱚ ᱟᱢᱮᱢ ᱡᱟᱵᱟᱵ ᱮᱢ ᱮᱢᱟᱣ ᱠᱚᱣᱟ? ᱛᱤᱱ ᱡᱚᱠᱷᱚᱡ ᱠᱷᱚᱡ ᱠᱨᱤᱥᱴᱤᱭᱟᱱᱤᱴᱤ ᱯᱷᱟᱭᱞᱟᱣ ᱠᱟᱱᱟ, ᱩᱱ ᱡᱚᱠᱷᱚᱡ ᱠᱷᱚᱡ ᱟᱭᱢᱟ ᱰᱷᱮᱨ ᱦᱚᱲ ᱠᱨᱤᱥᱴᱤᱭᱟᱱᱤᱴᱤ ᱯᱤᱪᱷᱮ ᱨᱮ ᱢᱮᱱᱟᱜ ᱠᱚᱜᱮᱭᱟ ᱟᱨ ᱵᱩᱜᱤ ᱵᱟᱹᱲᱤᱡ ᱨᱚᱲ ᱨᱮᱜᱮ ᱢᱮᱱᱟᱜ ᱠᱚᱜᱮᱭᱟ, ᱢᱮᱱᱠᱷᱟᱱ ᱡᱚᱛᱚ ᱦᱚᱲ ᱫᱚ ᱨᱤᱯᱞᱟᱭ ᱵᱟᱢ ᱮᱢᱟ ᱫᱟᱲᱮᱭᱟᱠᱚᱣᱟ᱾ ᱢᱮᱱᱠᱷᱟᱱ ᱟᱢᱟᱜ ᱠᱟᱹᱢᱤ ᱫᱚ ᱠᱟᱱᱟ ᱵᱷᱟᱹᱜᱤ ᱥᱚᱢᱵᱟᱫ ᱯᱟᱥᱱᱟᱣ, ᱚᱱᱟ ᱠᱟᱹᱢᱤᱭ ᱢᱮ, ᱢᱮᱱᱠᱷᱟᱱ ᱟᱢ ᱫᱚ ᱡᱟᱦᱟᱸᱭ ᱦᱚᱲ ᱟᱞᱚᱢ ᱟᱯᱢᱟᱱᱮᱭᱟ᱾ ᱟᱢ ᱡᱚ ᱢᱮᱱᱮᱫ ᱠᱟᱱᱟ ᱡᱮ ᱟᱢ ᱵᱷᱤᱰᱤᱭᱳ ᱵᱟᱢ ᱵᱮᱱᱟᱣᱮᱫ ᱠᱟᱱᱟ, ᱯᱟᱦᱞᱮ ᱟᱢ ᱧᱮᱞ ᱢᱮ, ᱟᱢ ᱵᱷᱤᱰᱤᱭᱳᱢ ᱵᱮᱱᱟᱣ ᱠᱟᱜ ᱜᱮᱭᱟ ᱡᱟᱦᱟᱸᱭ ᱡᱷᱩᱴᱤ ᱥᱤᱠᱪᱷᱚᱠ ᱵᱟᱨᱮᱛᱮ ᱥᱮ ᱡᱷᱩᱴᱤ ᱥᱤᱠᱪᱷᱟ ᱚᱠᱚᱭ ᱠᱚ ᱮᱢᱚᱜ ᱠᱟᱱᱟ, ᱮᱲᱮ ᱥᱤᱠᱪᱷᱟ ᱠᱚ ᱮᱢᱚᱜ ᱠᱟᱱᱟ, ᱩᱱᱠᱩ ᱵᱟᱨᱮᱛᱮ? ᱤᱧᱟᱹᱜ ᱵᱷᱤᱰᱤᱭᱳᱢ ᱧᱮᱞ ᱠᱷᱟᱡ ᱡᱚᱛᱚ ᱤᱧ ᱨᱤᱯᱞᱟᱭᱤᱧ ᱮᱢ ᱠᱟᱜ ᱠᱚᱣᱟ, ᱪᱟᱦᱮ ᱤᱥᱞᱟᱢ ᱫᱷᱚᱨᱚᱢ ᱨᱮᱱ ᱡᱟᱠᱤᱨ ᱱᱟᱭᱮᱠ ᱠᱟᱱᱟᱭ, ᱩᱱᱤ ᱦᱚᱸ ᱨᱤᱯᱞᱟᱭᱤᱧ ᱮᱢ ᱠᱟᱫᱮᱭᱟ, ᱦᱤᱱᱫᱩ ᱫᱷᱚᱨᱚᱢ ᱨᱮᱱ ᱯᱨᱚᱯᱟᱜᱮᱱᱰᱤᱥᱴ ᱡᱚ ᱢᱮᱱᱟᱜ ᱠᱚᱣᱟ ᱮᱴᱟᱜ ᱪᱮᱱᱮᱞ ᱨᱮ, ᱩᱱᱠᱩ ᱦᱚᱸ ᱨᱤᱯᱞᱟᱭᱤᱧ ᱮᱢ ᱠᱟᱜ ᱠᱚᱣᱟ, ᱥᱮ ᱞᱩᱲᱩ ᱜᱟᱭ ᱠᱟᱱᱟᱭ ᱥᱮ ᱫᱤᱞᱤᱯ ᱥᱚᱨᱮᱱ ᱠᱟᱱᱟᱭ ᱥᱮ ᱡᱚᱛᱚ ᱠᱚᱜᱮ ᱚᱠᱟ ᱠᱚ ᱡᱟᱹᱨᱩᱲᱚᱜ ᱠᱟᱱᱟ ᱟᱨ ᱡᱟᱹᱨᱩᱲᱤᱧ ᱵᱩᱡᱷᱟᱹᱣ ᱠᱟᱫᱟ, ᱩᱱᱠᱩ ᱫᱚ ᱡᱟᱹᱨᱩᱲ ᱨᱤᱯᱞᱟᱭᱤᱧ ᱮᱢ ᱠᱟᱜ ᱠᱚᱜᱮᱭᱟ᱾ ᱢᱮᱱᱠᱷᱟᱱ ᱟᱢ ᱵᱟᱡᱤᱱᱫᱟᱨ ᱥᱤᱝ ᱵᱟᱨᱮᱛᱮ ᱵᱷᱤᱰᱤᱭᱳᱢ ᱵᱮᱱᱟᱣ ᱞᱮᱫᱟ, ᱩᱱᱤ ᱥᱟᱯᱳᱨᱴ ᱨᱮ ᱵᱷᱤᱰᱤᱭᱳᱢ ᱵᱮᱱᱟᱣ ᱞᱮᱫᱟ, ᱡᱚᱵᱠᱤ ᱫᱤᱥᱚᱢ ᱨᱮᱱ ᱦᱚᱲ ᱟᱨ ᱥᱮ ᱡᱚᱛᱚ ᱦᱚᱲ ᱠᱚ ᱵᱟᱰᱟᱭ ᱜᱮᱭᱟ ᱡᱮ ᱩᱱᱤ ᱫᱚ ᱢᱤᱫᱴᱮᱡ ᱠᱨᱤᱢᱤᱱᱟᱞ ᱠᱟᱱᱟᱭ ᱟᱨ ᱵᱟᱹᱲᱤᱡ ᱮ ᱠᱟᱹᱢᱤ ᱠᱮᱫᱟ, ᱚᱱᱟ ᱤᱭᱟᱹᱛᱮ ᱡᱮᱞ ᱮ ᱪᱟᱞᱟᱣ ᱠᱟᱱᱟ᱾ ᱢᱮᱱᱠᱷᱟᱱ ᱟᱢ ᱚᱱᱟ ᱥᱟᱯᱳᱨᱴ ᱨᱮᱢ ᱵᱷᱤᱰᱤᱭᱳᱢ ᱵᱮᱱᱟᱣ ᱞᱮᱫᱟ᱾ ᱟᱜᱟᱨ ᱤᱧᱮᱢ ᱧᱮᱞ ᱛᱤᱧ ᱠᱷᱟᱡ, ᱤᱧ ᱵᱟᱡᱤᱱᱫᱟᱨ ᱥᱤᱝ ᱵᱤᱨᱩᱫᱽ ᱨᱮ ᱵᱷᱤᱰᱤᱭᱳᱧ ᱵᱮᱱᱟᱣ ᱠᱟᱫᱟ, ᱥᱮ ᱟᱭᱢᱟ ᱰᱷᱮᱨ ᱩᱱᱠᱩ ᱯᱷᱚᱞᱥ ᱴᱤᱪᱟᱨ ᱠᱚ ᱢᱮᱱᱟᱜ ᱠᱚᱣᱟ, ᱚᱠᱚᱭ ᱫᱚ ᱮᱲᱮ ᱥᱤᱠᱪᱷᱚᱠ ᱠᱚ ᱢᱮᱛᱟ ᱠᱚ ᱠᱟᱱᱟ, ᱩᱱᱠᱩ ᱵᱤᱨᱩᱫᱽ ᱨᱮ ᱵᱷᱤᱰᱤᱭᱳᱧ ᱵᱮᱱᱟᱣ ᱠᱟᱫᱟ᱾ ᱢᱮᱱᱠᱷᱟᱱ ᱟᱢ ᱵᱷᱤᱰᱤᱭᱳ ᱵᱟᱢ ᱵᱮᱱᱟᱣ ᱠᱟᱫᱟ᱾ ᱪᱮᱫᱟᱜ? ᱟᱢ ᱫᱚ ᱢᱟᱹᱥᱤᱦᱤ ᱥᱚᱢᱟᱡᱽ ᱟᱢ ᱫᱚ ᱨᱩᱠᱷᱤᱭᱟᱹᱢ ᱢᱮᱱᱮᱫ ᱠᱟᱱᱟ, ᱢᱮᱱᱠᱷᱟᱱ ᱥᱟᱹᱨᱤᱭᱟᱜ ᱫᱚ ᱦᱚᱲ ᱫᱚ ᱞᱟᱹᱞᱟᱹᱭ ᱵᱟᱝ ᱥᱟᱱᱟᱭᱮᱫ ᱢᱮ ᱠᱟᱱᱟ, ᱥᱮ ᱟᱢ ᱚᱠᱟᱴᱟᱜ ᱥᱟᱹᱨᱤᱭᱟᱜ ᱠᱟᱱᱟ ᱚᱱᱟ ᱚᱝᱜᱤᱠᱟᱨ ᱵᱟᱝ ᱥᱟᱱᱟᱭᱮᱫ ᱢᱮᱭᱟ, ᱥᱣᱤᱠᱟᱨ ᱵᱟᱝ ᱥᱟᱱᱟᱭᱮᱫ ᱢᱮ ᱠᱟᱱᱟ᱾ ᱱᱤᱭᱟᱹ ᱠᱟᱱᱟ ᱟᱥᱞᱤᱭᱟᱛ ᱫᱚ᱾ ᱚᱱᱟᱛᱮ ᱟᱢ ᱡᱟᱦᱟᱸᱭ ᱦᱚᱲ ᱫᱚ ᱟᱞᱚᱢ ᱢᱮᱛᱟ ᱠᱚᱣᱟ ᱡᱮ ᱵᱟᱪᱷᱟᱣ ᱠᱟᱛᱮ ᱡᱟᱦᱟᱸᱭ ᱯᱮ ᱨᱤᱯᱞᱟᱭ ᱯᱮ ᱮᱢᱟ ᱠᱚ ᱠᱟᱱᱟ᱾ ᱚᱱᱟ ᱞᱟᱹᱜᱤᱫ ᱥᱴᱟᱰᱤ ᱡᱟᱹᱨᱩᱲᱚᱜ ᱠᱟᱱᱟ, ᱡᱚ ᱟᱢ ᱵᱟᱢ ᱫᱟᱲᱮᱭᱟᱜᱼᱟ᱾ ᱯᱟᱞᱮ ᱟᱢ ᱫᱚ ᱵᱟᱭᱵᱮᱞ ᱯᱟᱲᱦᱟᱣ ᱞᱮᱛᱟᱢ, ᱡᱟᱦᱟᱸᱭ ᱮᱴᱟᱜ ᱫᱷᱚᱨᱚᱢ ᱨᱮᱱ ᱟᱜᱟᱨ ᱨᱤᱯᱞᱟᱭ ᱮᱢᱟ ᱠᱚ ᱠᱷᱟᱡ, ᱚᱱᱟ ᱞᱟᱹᱜᱤᱫ ᱛᱮ ᱥᱴᱟᱰᱤ ᱡᱟᱹᱨᱩᱲᱚᱜ ᱠᱟᱱᱟ᱾ ᱟᱨ ᱡᱚᱛᱚ ᱫᱷᱚᱨᱚᱢ ᱨᱮᱱ ᱞᱟᱜᱽᱵᱷᱟᱜᱽ ᱨᱤᱯᱞᱟᱭᱤᱧ ᱮᱢᱟ ᱟᱠᱟᱫ ᱠᱚᱣᱟ, ᱥᱮ ᱚᱠᱚᱭ ᱱᱟᱥᱛᱤᱠ ᱠᱟᱱᱟ ᱠᱚ, ᱩᱱᱠᱩ ᱦᱚᱸ ᱪᱮᱞᱮᱧᱡᱽ ᱤᱧ ᱮᱢᱟ ᱟᱠᱟᱫ ᱠᱚᱜᱮᱭᱟ ᱡᱮ ᱟᱜᱟᱨ ᱟᱯᱮ ᱴᱷᱮᱡ ᱡᱟᱦᱟᱱᱟᱜ ᱚᱱᱠᱟᱱᱟᱜ ᱛᱟᱨᱠ ᱞᱟᱹᱜᱤᱫ ᱢᱮᱱᱟᱜᱼᱟ ᱞᱚᱡᱤᱠᱮᱞᱤ, ᱛᱚ ᱟᱯᱮ ᱛᱟᱨᱠ ᱞᱟᱹᱜᱤᱫ ᱯᱮ ᱦᱮᱡ ᱫᱟᱲᱮᱭᱟᱜᱼᱟ᱾ ᱟᱢ ᱞᱮᱠᱟ ᱫᱚ ᱵᱟᱝ ᱠᱟᱱᱟ ᱡᱮ ᱡᱟᱦᱟᱸᱭ ᱜᱮ ᱠᱚᱢᱮᱱᱴᱟ, ᱠᱚᱢᱮᱱᱴ ᱨᱮᱦᱚᱸ ᱵᱷᱤᱰᱤᱭᱳᱧ ᱵᱮᱱᱟᱣᱟ, ᱡᱟᱦᱟᱱᱟᱜ ᱜᱮ ᱦᱤᱡᱩᱜᱼᱟ ᱚᱱᱟ ᱨᱮᱦᱚᱸ ᱵᱷᱤᱰᱤᱭᱳᱧ ᱵᱮᱱᱟᱣᱟ᱾ ᱱᱤᱭᱟᱹ ᱫᱚ ᱢᱟᱪᱷᱞᱤ ᱵᱟᱡᱟᱨ ᱞᱮᱠᱟ ᱫᱚ ᱟᱞᱚᱢ ᱪᱤᱠᱟᱹᱭᱟ᱾ ᱟᱨ ᱮᱯᱳᱞᱚᱡᱮᱴᱤᱠᱥ ᱨᱮᱱᱟᱜ ᱢᱚᱛᱞᱚᱵ ᱠᱟᱱ ᱜᱮᱭᱟ ᱵᱤᱥᱣᱟᱹᱥ ᱨᱮᱱᱟᱜ ᱰᱤᱯᱷᱮᱱᱰ ᱢᱮ, ᱢᱮᱱᱠᱷᱟᱱ ᱤᱧ ᱫᱚ ᱦᱚᱲ ᱫᱚ ᱵᱟᱹᱧ ᱰᱤᱯᱷᱮᱱᱰ ᱠᱚᱣᱟ᱾ ᱦᱩᱭ ᱫᱟᱲᱮᱭᱟᱜᱼᱟ ᱡᱟᱦᱟᱸᱭ ᱦᱚᱲ ᱥᱟᱹᱨᱤᱭᱟᱜ ᱨᱮ ᱢᱮᱱᱟᱭ, ᱵᱤᱵᱽᱞᱤᱠᱟᱞᱤ ᱪᱟᱞᱟᱜ ᱠᱟᱱ ᱠᱷᱟᱡ, ᱩᱱᱤ ᱦᱚᱲ ᱵᱷᱟᱞᱚᱧ ᱤᱧᱤᱧ ᱰᱤᱯᱷᱮᱱᱰ ᱫᱟᱲᱮᱭᱟᱭᱟ, ᱟᱜᱟᱨ ᱵᱟᱭᱵᱮᱞ ᱟᱫᱷᱟᱨᱤᱛ ᱛᱮ ᱩᱱᱤ ᱪᱟᱞᱟᱜ ᱠᱟᱱ ᱠᱷᱟᱡ᱾ ᱟᱨ ᱱᱚᱰᱮ ᱧᱮᱞ ᱧᱟᱢ ᱠᱮᱫᱟ ᱵᱚᱞᱮ, ᱦᱮᱸ, ᱡᱤᱥᱩᱭ ᱢᱮᱛᱟᱢ ᱠᱟᱱ ᱠᱤ ᱮᱴᱟᱜ ᱮᱴᱟᱜ ᱨᱚᱲ ᱠᱟᱱᱟ ᱢᱩᱨᱛᱤ ᱵᱚᱞᱮ, ᱚᱱᱟ ᱫᱚ ᱵᱚᱞᱮ ᱢᱩᱨᱛᱤ ᱫᱚ ᱵᱚᱞᱮ ᱟᱹᱰᱤ ᱠᱟᱡᱟᱠ ᱦᱟᱹᱥᱩ ᱠᱮᱫᱮᱭᱟ, ᱵᱟᱝᱟ? ᱚᱠᱚᱭ ᱦᱟᱹᱥᱩ ᱠᱮᱫᱮᱭᱟ? ᱢᱩᱨᱛᱤ ᱯᱩᱡᱟ ᱰᱤᱯᱷᱮᱱᱰ ᱞᱟᱹᱜᱤᱫ ᱛᱮ ᱨᱤᱯᱞᱟᱭ ᱵᱷᱤᱰᱤᱭᱳ ᱚᱠᱚᱭ ᱵᱮᱱᱟᱣ ᱠᱮᱫᱟ? ᱵᱟᱲᱜᱮ ᱵᱷᱩᱛ? ᱟᱪᱪᱷᱟ, ᱟᱢ ᱢᱩᱨᱛᱤ ᱵᱟᱢ ᱥᱮᱵᱟᱣ ᱠᱟᱱᱟ, ᱟᱞᱚᱢ ᱥᱮᱵᱟᱣᱟ, ᱚᱠᱚᱭ ᱢᱟᱱᱟ ᱵᱟᱹᱱᱩᱜᱼᱟ ᱥᱮ ᱚᱠᱚᱭ ᱟᱹᱪᱩ ᱵᱟᱹᱱᱩᱜᱼᱟ᱾ ᱢᱟᱱᱮ ᱢᱮᱱᱮᱫ ᱠᱟᱱ ᱜᱮᱭᱟ, ᱟᱨ ᱜᱚᱜᱚ ᱢᱟᱨᱤᱭᱟᱢ ᱦᱤᱥᱟᱹᱵ ᱞᱮᱠᱟᱛᱮ ᱢᱟᱱᱟᱣ ᱜᱮ ᱡᱟᱹᱨᱩᱲ ᱜᱮᱭᱟ᱾ ᱵᱤᱱᱟᱹ ᱜᱚ ᱵᱟᱵᱟ ᱛᱮᱫᱚ ᱭᱟ ᱚᱠᱟ ᱞᱮᱠᱟ ᱠᱚ ᱦᱤᱡᱩᱜᱼᱟ? ᱥᱮ ᱚᱠᱚᱭ ᱦᱚᱲᱮ ᱦᱩᱭᱩᱜᱼᱟ? ᱚᱱᱟ ᱫᱚ ᱢᱤᱫ ᱢᱤᱫᱴᱟᱝ ᱨᱩᱯ ᱛᱟᱦᱮᱱ ᱜᱮᱭᱟ ᱥᱮ ᱵᱟᱝ ᱛᱟᱦᱮᱱᱟ? ᱦᱮᱸ, ᱜᱚᱜᱚ ᱢᱟᱨᱤᱭᱟ ᱫᱚ ᱟᱫᱚᱨ ᱥᱚᱢᱢᱟᱱ ᱮᱢ ᱡᱟᱹᱨᱩᱲ ᱠᱟᱱ ᱜᱮᱭᱟ᱾ ᱤᱧ ᱦᱚᱸ ᱟᱫᱚᱨ ᱥᱚᱢᱢᱟᱱᱤᱧ ᱮᱢᱟᱭ ᱠᱟᱱᱟ, ᱮᱱᱛᱮ ᱩᱱᱤ ᱫᱚ ᱤᱥᱚᱨᱮ ᱵᱟᱪᱷᱟᱣ ᱞᱮᱫᱮᱭᱟ᱾ ᱢᱮᱱᱠᱷᱟᱱ ᱟᱫᱚᱨ ᱥᱚᱢᱢᱟᱱ ᱨᱮᱱᱟᱜ ᱱᱤᱭᱟᱹ ᱢᱚᱛᱞᱚᱵ ᱫᱚ ᱵᱟᱝ ᱠᱟᱱᱟ ᱡᱮ ᱩᱱᱤᱧ ᱯᱩᱡᱟᱹᱣᱟᱭᱟ᱾ ᱟᱢ ᱜᱮ ᱞᱟᱹᱭ ᱢᱮ, ᱱᱤᱭᱟᱹ ᱠᱚ ᱯᱷᱳᱴᱳ ᱨᱮ ᱟᱥᱞᱤ ᱢᱟᱛᱟ ᱢᱟᱨᱤᱭᱟᱢ ᱚᱠᱚᱭᱴᱟᱜ ᱠᱟᱱᱟᱭ? ᱚᱠᱚᱭᱴᱟᱜ ᱜᱚᱜᱚ ᱢᱟᱨᱤᱭᱟᱢ ᱠᱟᱱᱟᱭ ᱟᱥᱞᱤ? ᱟᱢ ᱜᱮ ᱞᱟᱹᱭ ᱞᱟᱦᱟ ᱞᱮᱢ᱾ ᱟᱢ ᱢᱮᱱᱫᱟ ᱢᱤᱫᱴᱮᱡ ᱨᱩᱯ ᱢᱩᱴᱷᱟᱹᱱ ᱦᱳᱱᱟ ᱪᱟᱦᱤᱭᱮ, ᱢᱮᱱᱠᱷᱟᱱ ᱟᱢ ᱵᱟᱢ ᱵᱟᱰᱟᱭᱟ ᱡᱮ ᱟᱢᱨᱮᱱ ᱜᱚᱜᱚ ᱵᱟᱵᱟ ᱪᱮᱫ ᱞᱮᱠᱟ ᱠᱤᱱ ᱧᱮᱞᱚᱜᱚᱜ ᱠᱟᱱ ᱛᱟᱦᱮᱱᱟ, ᱩᱱᱠᱤᱱᱟᱜ ᱨᱩᱯ ᱢᱩᱴᱷᱟᱹᱱ ᱪᱮᱫ ᱞᱮᱠᱟ ᱛᱟᱦᱮᱸ ᱠᱟᱱᱟ᱾ ᱢᱮᱱᱠᱷᱟᱱ ᱮᱱ ᱨᱮᱦᱚᱸ ᱟᱢ ᱦᱩᱫᱤᱥ ᱦᱩᱫᱤᱥ ᱛᱮ ᱤᱢᱮᱡᱤᱱ ᱠᱟᱛᱮ ᱟᱢ ᱩᱱᱠᱤᱱᱟᱜ ᱨᱩᱯ ᱢᱩᱴᱷᱟᱹᱱᱮᱢ ᱵᱮᱱᱟᱣᱮᱫ ᱠᱟᱱᱟ᱾ ᱪᱮᱫ ᱱᱤᱭᱟᱹ ᱫᱚ ᱥᱟᱹᱦᱤ ᱜᱮᱭᱟ? ᱮᱱᱛᱮ ᱟᱢ ᱧᱮᱞ ᱦᱚᱸ ᱵᱟᱢ ᱧᱮᱞ ᱠᱟᱜ ᱠᱤᱱᱟ ᱩᱱᱠᱤᱱᱟᱜ ᱨᱩᱯ ᱢᱩᱴᱷᱟᱹᱱ ᱪᱮᱫ ᱞᱮᱠᱟᱱᱟ, ᱢᱮᱱᱠᱷᱟᱱ ᱟᱢ ᱫᱚ ᱤᱢᱮᱡᱤᱱ ᱠᱟᱛᱮ, ᱠᱚᱞᱯᱚᱱᱟ ᱠᱟᱛᱮ ᱟᱢ ᱫᱚ ᱩᱱᱠᱤᱱᱟᱜ ᱪᱮᱦᱨᱟ ᱢᱩᱴᱷᱟᱹᱱᱮᱢ ᱵᱮᱱᱟᱣᱮᱫ ᱠᱟᱱᱟ ᱟᱨᱮᱢ ᱢᱮᱱᱫᱟ, "ᱱᱩᱠᱤᱱ ᱠᱟᱱ ᱜᱮᱭᱟ ᱠᱤᱱ ᱤᱧᱨᱮᱱ ᱜᱚ ᱵᱟᱵᱟ ᱫᱚ᱾" ᱪᱮᱫ ᱟᱢ ᱫᱚ ᱩᱱᱠᱤᱱᱟᱜ ᱵᱟᱢ ᱟᱯᱢᱟᱱᱮᱫ ᱠᱟᱱᱟ? ᱦᱩᱭ ᱫᱟᱲᱮᱭᱟᱜᱼᱟ ᱩᱱᱠᱤᱱ ᱮᱴᱟᱜ ᱨᱮᱱ ᱜᱚ ᱵᱟᱵᱟ ᱠᱟᱱᱟ ᱠᱤᱱ, ᱥᱮ ᱢᱤᱫᱴᱮᱱ ᱤᱢᱮᱡᱤᱱ ᱠᱟᱛᱮ ᱟᱢᱮᱢ ᱠᱨᱤᱭᱮᱴ ᱠᱟᱜ ᱠᱤᱱᱟ ᱱᱩᱠᱤᱱ ᱤᱧᱨᱮᱱ ᱜᱚ ᱵᱟᱵᱟ ᱫᱚ᱾ ᱛᱤᱱᱟᱹᱜ ᱜᱟᱞᱟᱛ ᱠᱟᱢᱮᱢ ᱠᱟᱹᱢᱤᱭᱮᱫ ᱠᱟᱱᱟ᱾ ᱟᱢᱮᱢ ᱢᱮᱱᱮᱫ ᱠᱟᱱᱟ ᱜᱚᱜᱚ ᱜᱚᱜᱚ, ᱪᱮᱫ ᱡᱤᱥᱩ ᱢᱟᱹᱥᱤ ᱢᱟᱨᱤᱭᱟᱢ ᱜᱚᱜᱚᱭ ᱢᱮᱛᱟᱫᱮ ᱛᱟᱦᱮᱱᱟ? ᱱᱤᱭᱟᱹ ᱟᱢ ᱤᱝᱞᱤᱥ ᱥᱮ ᱦᱤᱱᱫᱤ ᱴᱨᱟᱱᱥᱞᱮᱥᱚᱱ ᱨᱮ ᱟᱹᱜᱩᱭ ᱢᱮ, ᱥᱟᱱᱛᱟᱞᱤ ᱫᱚ ᱵᱟᱝ᱾ ᱥᱟᱱᱛᱟᱞᱤ ᱨᱮᱫᱚ ᱜᱚ ᱜᱮᱠᱚ ᱨᱚᱲ ᱠᱟᱫᱟ, ᱢᱮᱱᱠᱷᱟᱱ ᱦᱤᱱᱫᱤ ᱟᱨ ᱤᱝᱞᱤᱥ ᱨᱮᱫᱚ ᱠᱟᱵᱷᱤ ᱜᱮ ᱡᱤᱥᱩ ᱢᱟᱹᱥᱤ ᱫᱚ ᱜᱚᱜᱚ ᱵᱟᱭ ᱢᱮᱱ ᱠᱟᱫᱟ᱾ ᱟᱜᱟᱨ ᱟᱢᱮᱢ ᱥᱟᱹᱦᱤ ᱛᱮᱢ ᱯᱟᱲᱦᱟᱣ ᱞᱮᱠᱷᱟᱡ, ᱡᱤᱥᱩ ᱢᱟᱹᱥᱤ ᱵᱟᱲᱟᱭ ᱠᱟᱱ ᱛᱟᱦᱮᱱᱟ ᱟᱢ ᱞᱮᱠᱟᱱ ᱦᱚᱲ ᱢᱤᱫ ᱫᱤᱱ ᱦᱤᱞᱳᱜ ᱠᱚ ᱦᱤᱡᱩᱜᱼᱟ᱾ ᱚᱱᱟ ᱤᱭᱟᱹᱛᱮ ᱢᱤᱫᱴᱮᱱ ᱢᱟᱹᱭᱡᱩ ᱡᱤᱥᱩ ᱢᱟᱹᱥᱤᱭ ᱠᱩᱞᱤ ᱞᱮᱫᱮᱭᱟ, ᱟᱜᱟᱨ ᱟᱢ ᱞᱩᱠ ᱚᱞ ᱠᱟ ᱵᱷᱟᱜᱮ ᱥᱚᱢᱵᱟᱫ ᱚᱱᱟ ᱨᱮᱱᱟᱜ 11 ᱚᱫᱷᱭᱟᱭ 27 ᱟᱨ 28 ᱯᱚᱫ ᱨᱮᱢ ᱯᱟᱲᱦᱟᱣ ᱠᱮᱭᱟ᱾ ᱯᱟᱲᱦᱟᱣ ᱞᱮᱜᱮ ᱵᱚᱱ, ᱛᱚᱵᱮᱢ ᱵᱩᱡᱷᱟᱹᱣᱟ ᱱᱟᱦᱟᱜ᱾ ᱟᱫᱚ ᱡᱤᱥᱩ ᱠᱟᱛᱷᱟᱭ ᱨᱚᱲ ᱠᱟᱱ ᱛᱟᱦᱮᱸ ᱠᱟᱱ ᱨᱮᱜᱮ ᱜᱟᱫᱮᱞ ᱦᱚᱲ ᱠᱚ ᱢᱩᱫᱽᱨᱮᱱ ᱢᱤᱫᱴᱮᱱ ᱢᱟᱹᱭᱡᱩ ᱫᱚ ᱦᱚᱦᱚ ᱟᱛᱮᱭ ᱢᱮᱱ ᱠᱮᱫᱟ, "ᱵᱷᱟᱹᱜᱟᱹᱱ ᱜᱮᱭᱟᱭ ᱩᱱᱤ ᱢᱟᱹᱭᱡᱩ, ᱚᱱᱮ ᱚᱠᱚᱭ ᱫᱚ ᱠᱩᱠᱷᱤ ᱨᱮᱭ ᱫᱚᱦᱚ ᱞᱮᱫ ᱢᱮ ᱟᱨ ᱛᱚᱣᱟᱭ ᱧᱩᱣᱟᱜ ᱢᱮ ᱛᱟᱦᱮᱸ ᱠᱟᱱ᱾" ᱢᱮᱱᱠᱷᱟᱱ ᱡᱤᱥᱩᱭ ᱢᱮᱱ ᱠᱮᱫᱟ, "ᱩᱱᱠᱩ ᱜᱮᱠᱚ ᱵᱷᱟᱹᱜᱟᱹᱱᱟ, ᱚᱱᱮ ᱚᱠᱚᱭ ᱫᱚ ᱤᱥᱥᱚᱨᱟᱜ ᱠᱟᱛᱷᱟ ᱠᱚ ᱟᱸᱡᱚᱢᱮᱫ ᱠᱟᱱ ᱟᱨ ᱚᱱᱟ ᱞᱮᱠᱟ ᱠᱚ ᱠᱟᱹᱢᱤ ᱠᱟᱱ᱾" ᱱᱚᱰᱮ ᱥᱟᱯᱷᱟ ᱥᱟᱹᱯᱷᱤ ᱡᱤᱥᱩ ᱢᱟᱹᱥᱤᱭ ᱢᱮᱱᱮᱫ ᱠᱟᱱᱟ, ᱚᱠᱚᱭ ᱤᱥᱥᱚᱨᱟᱜ ᱠᱟᱛᱷᱟ ᱠᱚ ᱟᱸᱡᱚᱢᱮᱫ ᱠᱟᱱ ᱟᱨ ᱚᱱᱟ ᱞᱮᱠᱟ ᱛᱮᱠᱚ ᱪᱟᱞᱟᱜ ᱠᱟᱱᱟ, ᱩᱱᱠᱩ ᱠᱚ ᱵᱷᱟᱹᱜᱟᱹᱱ ᱜᱮᱭᱟ᱾ ᱩᱱᱤ ᱵᱟᱲᱟᱭ ᱠᱟᱱ ᱛᱟᱦᱮᱱᱟ ᱡᱮ ᱱᱤᱭᱟᱹ ᱨᱤᱥᱛᱮ ᱱᱟᱛᱮ ᱡᱮ ᱩᱱᱤ ᱫᱚ ᱤᱥᱥᱚᱨ ᱨᱮᱱ ᱮᱸᱜᱟᱛ ᱠᱟᱱᱟᱭ ᱢᱮᱱᱛᱮ ᱢᱮᱱᱟᱠᱚ, ᱢᱮᱱᱠᱷᱟᱱ ᱱᱤᱭᱟᱹ ᱨᱮᱱᱟᱜ ᱡᱤᱥᱩ ᱢᱟᱹᱥᱤ ᱫᱚ ᱯᱩᱨᱟᱹ ᱠᱞᱤᱭᱟᱨᱞᱤ ᱡᱚᱵᱟᱵᱮ ᱮᱢ ᱠᱮᱫᱟ᱾ ᱟᱢ ᱡᱚ ᱢᱮᱱᱮᱫ ᱠᱟᱱᱟ ᱵᱤᱱᱟᱹ ᱜᱚ ᱵᱟᱵᱟ ᱛᱮ ᱡᱟᱦᱟᱸᱭ ᱦᱚᱲ ᱫᱷᱟᱹᱨᱛᱤ ᱨᱮ ᱵᱟᱭ ᱦᱮᱡ ᱫᱟᱲᱮᱭᱟᱜᱼᱟ, ᱛᱚᱵᱮ ᱟᱢ ᱩᱱᱠᱩ ᱡᱚᱵᱟᱵ ᱪᱮᱫ ᱞᱮᱠᱟᱛᱮᱢ ᱮᱢᱟᱣ ᱠᱚᱣᱟ ᱚᱠᱚᱭ ᱫᱚᱠᱚ ᱢᱮᱱᱮᱫ ᱠᱟᱱᱟ ᱡᱤᱥᱩ ᱢᱟᱹᱥᱤ ᱵᱤᱱᱟᱹ ᱵᱟᱵᱟ ᱛᱮ ᱪᱤᱠᱟᱹᱛᱮ ᱦᱩᱭ ᱞᱮᱱᱟ? ᱪᱮᱫ ᱞᱮᱠᱟᱛᱮ ᱡᱚᱵᱟᱵ ᱮᱢ ᱮᱢᱟᱣ ᱠᱚᱣᱟ? ᱟᱨ ᱡᱚ ᱟᱢ ᱜᱚ ᱵᱟᱵᱟ ᱨᱮᱱᱟᱜ ᱞᱚᱡᱤᱠ ᱮᱢ ᱮᱢᱚᱜ ᱠᱟᱱᱟ, ᱛᱚᱵᱮ ᱢᱟᱹᱨᱤᱭᱟᱢ ᱨᱮᱱ ᱜᱚᱜᱚ ᱵᱟᱵᱟ ᱵᱟᱹᱠᱤᱱ ᱛᱟᱦᱮᱸ ᱞᱮᱱ ᱠᱷᱟᱱ ᱢᱟᱹᱨᱤᱭᱟᱢ ᱪᱤᱠᱟᱹᱛᱮ ᱦᱩᱭ ᱠᱚᱜ ᱠᱮᱭᱟ? ᱛᱚᱵᱮ ᱟᱢ ᱫᱚ ᱢᱟᱹᱨᱤᱭᱟᱢ ᱵᱚᱫᱚᱞ ᱛᱮ ᱩᱱᱤ ᱨᱮᱱ ᱜᱚᱜᱚ ᱵᱟᱵᱟ ᱵᱩᱡᱷᱟᱹᱣ ᱠᱤᱱ ᱢᱮ, ᱟᱢᱟᱜ ᱡᱚ ᱞᱚᱡᱤᱠ ᱮᱢ ᱞᱟᱜᱟᱣᱮᱫ ᱠᱟᱱ ᱚᱱᱟ ᱦᱤᱥᱟᱹᱵ ᱛᱮ᱾ ᱟᱨ ᱞᱩᱲᱩ ᱜᱟᱭ ᱪᱮᱫᱟᱜ ᱨᱤᱯᱞᱟᱭ ᱯᱮ ᱮᱢᱟᱭ ᱠᱟᱱᱟ? ᱩᱱᱤ ᱦᱚᱸ ᱪᱚ ᱢᱚᱡᱽ ᱜᱮ ᱢᱮᱱᱮᱫ ᱠᱟᱱᱟ᱾ ᱩᱱᱤ ᱢᱟ ᱱᱤᱭᱟᱹ ᱠᱟᱛᱷᱟ ᱜᱮ ᱢᱮᱱᱮᱫ ᱠᱟᱱᱟ, ᱜᱚ ᱵᱟᱵᱟ ᱡᱚᱛᱚ ᱠᱷᱚᱱ ᱪᱮᱛᱟᱱ ᱨᱮ ᱫᱚᱦᱚ ᱠᱤᱱ ᱯᱮ᱾ ᱜᱟᱞᱟᱛ ᱪᱮᱫ ᱢᱮᱱᱮᱫ ᱠᱟᱱᱟ? ᱟᱢ ᱦᱚᱸ ᱤᱱᱟᱹ ᱡᱤᱱᱤᱥ ᱨᱮᱜᱮ ᱢᱮᱱᱟᱢᱟ, ᱜᱚ ᱵᱟᱵᱟ, ᱜᱚ ᱵᱟᱵᱟ᱾ ᱡᱚᱵᱠᱤ ᱡᱤᱥᱩ ᱢᱟᱹᱥᱤ ᱡᱚᱛᱚ ᱠᱷᱚᱡ ᱥᱟᱯ ᱥᱟᱯ ᱠᱞᱤᱭᱟᱨ ᱥᱚᱵᱫ ᱨᱮ ᱚᱞ ᱟᱠᱟᱫᱟ, ᱢᱮᱱ ᱟᱠᱟᱫᱟᱭ, ᱞᱩᱠ ᱵᱷᱟᱜᱮ ᱥᱚᱢᱵᱟᱫ ᱚᱱᱟ ᱨᱮᱱᱟᱜ 11 ᱚᱫᱷᱭᱟᱭ 28 ᱯᱚᱫ ᱨᱮ, ᱡᱮ ᱤᱥᱥᱚᱨᱟᱜ ᱚᱠᱚᱭ ᱠᱟᱛᱷᱟ ᱠᱚ ᱟᱸᱡᱚᱢᱮᱫ ᱠᱟᱱ ᱟᱨ ᱚᱱᱟ ᱞᱮᱠᱟ ᱠᱚ ᱪᱟᱞᱟᱜ ᱠᱟᱱ, ᱩᱱᱠᱩ ᱠᱚ ᱵᱷᱟᱹᱜᱟᱹᱱ ᱜᱮᱭᱟ᱾ ᱛᱚᱵᱮ ᱮᱴᱟᱜ ᱞᱚᱡᱤᱠ ᱞᱟᱜᱟᱣ ᱨᱮᱱᱟᱜ ᱡᱚᱨᱩᱨᱟᱛ ᱜᱮ ᱵᱟᱝ ᱯᱟᱲᱟᱜᱼᱟ᱾